ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱥᱚᱱᱰᱮ ᱛᱟᱞᱟ ᱨᱮᱱᱟᱜ ᱱᱚᱣᱟ ᱫᱚ ᱦᱟᱸᱜ 106 ᱮᱯᱤᱥᱳᱰ ᱠᱟᱱᱟ᱾ 105 ᱪᱟᱞᱟᱣ ᱞᱮᱱᱟ, ᱱᱚᱣᱟ ᱫᱚ 106 ᱥᱮ ᱛᱤᱱᱟᱹᱜ? 106 ᱜᱮᱛᱚ? ᱴᱷᱤᱠ ᱠᱟᱛᱷᱟ ᱜᱤᱧ ᱞᱟᱹᱭ ᱠᱟᱜᱼᱟ᱾ ᱛᱮᱦᱮᱧ ᱫᱚ 106 ᱮᱯᱤᱥᱳᱰ ᱨᱮ ᱵᱤᱴᱤ ᱟᱹᱞᱤᱧ ᱥᱟᱞᱟᱜ ᱛᱮ ᱢᱮᱱᱟᱭ ᱠᱟᱫᱮᱭᱟ᱾ ᱵᱤᱴᱤ ᱯᱮ ᱧᱮᱞ ᱫᱟᱲᱮᱭᱟᱭ ᱠᱟᱱᱟ᱾ ᱵᱤᱴᱤ, welcome ᱵᱤᱴᱤ, welcome. ᱦᱟᱱᱛᱮ ᱠᱚᱭᱚᱜ ᱢᱮ᱾ ᱡᱚᱦᱟᱨ ᱢᱮ᱾ ᱡᱚᱦᱟᱨ ᱜᱚᱫ ᱠᱟᱜ ᱢᱮ᱾ ᱦᱟᱸᱰᱮ ᱡᱚᱦᱟᱨ ᱟᱠᱚ ᱢᱮ᱾ ᱵᱤᱴᱤ ᱠᱟᱹᱴᱤᱡ ᱤᱭᱟᱹ ᱠᱟᱹᱴᱤᱡ ᱨᱩᱣᱟᱹ ᱧᱚᱜᱚᱜ ᱠᱟᱱᱟᱭ᱾ ᱠᱟᱹᱴᱤᱡ ᱦᱟᱞᱠᱟ, ᱠᱟᱹᱴᱤᱡ ᱫᱩᱨᱵᱚᱞ ᱧᱚᱜ ᱮ ᱵᱩᱡᱷᱟᱹᱣᱮᱫᱼᱟ, ᱨᱩᱣᱟᱹ ᱧᱚᱜᱚᱜ ᱠᱟᱱᱟᱭ᱾ ᱢᱮᱰᱤᱥᱤᱱ ᱪᱟᱹᱞᱩ ᱟᱠᱟᱱ ᱛᱟᱭᱟ, ᱱᱟᱥᱮᱱᱟᱜ ᱮ ᱨᱩᱣᱟᱹ ᱧᱚᱜᱚᱜ ᱠᱟᱱᱟ, ᱵᱮᱡ ᱧᱚᱜ ᱠᱟᱜᱼᱟᱭ ᱠᱟᱹᱴᱤᱡ ᱛᱟᱞᱟᱝ᱾ ᱟᱫᱚ ᱚᱱᱠᱟ ᱢᱟ ᱨᱩᱣᱟᱹ ᱢᱮᱱᱟᱜ ᱜᱮᱭᱟ ᱡᱚᱛᱚ ᱦᱚᱲᱟᱜ ᱞᱟᱭᱤᱯᱷ ᱨᱮᱜᱮ ᱛᱟᱞᱟ ᱛᱟᱞᱟᱨᱮ᱾ ᱟᱪᱪᱷᱟ, ᱚᱱᱟ ᱠᱷᱟᱹᱛᱤᱨ ᱠᱟᱹᱴᱤᱡ ᱫᱩᱨᱵᱚᱞ ᱫᱷᱟᱨᱟᱭ ᱵᱩᱡᱷᱟᱹᱣᱮᱫ᱾ ᱫᱮᱞᱟ ᱛᱚᱵᱮ ᱚᱠᱛᱚ ᱵᱟᱵᱚᱱ ᱵᱤᱞᱚᱢᱟ, ᱥᱮ ᱪᱮᱫ? ᱚᱠᱛᱚ ᱵᱟᱵᱚᱱ ᱵᱤᱞᱚᱢᱟ᱾ ᱪᱮᱫ ᱠᱚ ᱠᱚᱢᱮᱱᱴ ᱥᱮᱴᱮᱨ ᱟᱠᱟᱱᱟ, ᱥᱚᱱᱰᱮ ᱛᱮᱞᱟ ᱵᱚᱱ ᱮᱛᱚᱦᱚᱵ ᱞᱮᱜᱮ᱾ ᱥᱩᱨᱚᱡᱽ ᱦᱟᱸᱥᱫᱟ, ᱥᱟᱹᱜᱩᱱ ᱡᱚᱦᱟᱨ ᱵᱟᱦᱟᱫᱩᱨ ᱫᱟᱫᱟ, ᱨᱟᱱᱚ ᱦᱤᱞᱤ, ᱟᱹᱞᱤᱧ ᱯᱟᱥᱴᱟ ᱠᱷᱚᱱ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱹᱞᱤᱧ ᱯᱟᱥᱴᱟ ᱠᱷᱚᱱ ᱦᱚᱸ᱾ ᱟᱹᱰᱤ ᱟᱹᱰᱤ ᱥᱟᱨᱦᱟᱣ ᱥᱩᱨᱚᱡᱽ ᱦᱟᱸᱥᱫᱟ ᱜᱚᱢᱠᱮ᱾ ᱚᱠᱟ ᱠᱷᱚᱱ ᱵᱤᱱ ᱞᱟᱹᱭᱮᱜᱼᱟ? ᱱᱟᱥᱮᱱᱟᱜ ᱡᱩᱫᱤ ᱵᱤᱱ ᱚᱞ ᱧᱚᱜ ᱠᱮᱭᱟ ᱡᱮ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱱᱮᱯᱟᱞ, ᱟᱥᱟᱢ, ᱦᱟᱭᱫᱨᱟᱵᱟᱫᱽ, ᱢᱩᱢᱵᱟᱭ, ᱫᱤᱞᱞᱤ, ᱛᱟᱯᱚᱨᱮ ᱵᱮᱝᱜᱟᱞᱳᱨ, ᱛᱟᱯᱚᱨᱮ ᱦᱩᱭᱱᱟ Australia, America, Dubai, Hong Kong, Thailand. Hong Kong. ᱟᱪᱪᱷᱟ, ᱚᱱᱟ ᱠᱚᱨᱮ ᱠᱷᱚᱡ ᱚᱠᱟ ᱠᱷᱚᱡ ᱡᱩᱫᱤ ᱵᱤᱱ ᱞᱟᱹᱭᱮᱫ ᱠᱷᱟᱱ ᱫᱚ ᱠᱚᱢᱮᱱᱴ ᱞᱮᱠᱷᱟᱱ ᱫᱚ ᱠᱩᱥᱤ ᱧᱚᱜ ᱵᱩᱡᱷᱟᱹᱣ ᱠᱚᱜᱼᱟ, ᱵᱟᱲᱟᱭ ᱠᱚᱜᱼᱟ ᱡᱮ ᱚᱠᱟ ᱠᱷᱚᱡ᱾ ᱟᱹᱛᱩ ᱫᱤᱥᱚᱢ ᱠᱷᱚᱱ ᱦᱚᱸ ᱠᱚᱢᱮᱱᱴ ᱧᱚᱜ ᱞᱮᱠᱷᱟᱱ ᱵᱤᱱ ᱵᱟᱲᱟᱭ ᱠᱚᱜᱼᱟ ᱦᱩᱱᱟᱹᱝ᱾ ᱠᱚᱨᱟᱴᱮ ᱤᱱᱰᱤᱭᱟ, ᱠᱚᱨᱟᱴᱮ ᱤᱱᱰᱤᱭᱟ ᱢᱟᱱᱮ ᱠᱚᱨᱟᱴᱮ ᱪᱮᱪᱮᱫ ᱛᱩᱞᱩᱡ ᱠᱤᱱ ᱧᱮᱞ ᱠᱮᱜᱼᱟ ᱥᱮ ᱪᱮᱫ? ᱦᱮᱸ ᱛᱚ᱾ ᱟᱹᱰᱤ ᱱᱟᱯᱟᱭ, ᱡᱚᱦᱟᱨ, ᱟᱹᱰᱤ ᱟᱹᱰᱤ ᱥᱟᱨᱦᱟᱣ᱾ ᱥᱟᱨᱦᱟᱣ, ᱦᱳᱭ, ᱟᱞᱮ ᱯᱟᱥᱴᱟ ᱠᱷᱚᱱ᱾ ᱨᱟᱡᱤᱵ ᱦᱮᱢᱵᱨᱚᱢ, ᱞᱚᱵ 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 ᱞᱚᱵ᱾ ᱞᱚᱵ ᱞᱚᱵ ᱜᱤᱧ ᱵᱩᱡᱷᱟᱹᱣᱮᱜᱼᱟ, ᱞᱚᱵ ᱞᱚᱵ ᱜᱤᱧ ᱨᱮ, ᱦᱟᱱᱮ ᱦᱟᱱᱮ ᱢᱟ ᱦᱟᱱᱮ ᱟᱢᱟᱨ᱾ ᱵᱟᱢ ᱵᱟᱲᱟᱭᱟ? ᱚᱠᱟ ᱞᱮᱠᱟ ᱛᱟᱨ, ᱚᱠᱟ ᱞᱮᱠᱟ? ᱞᱚᱵ ᱞᱚᱵ ᱜᱮᱢ ᱦᱟᱨᱟ ᱟᱠᱟᱱᱟ, ᱞᱚᱵ ᱞᱚᱵ ᱜᱮᱢ ᱡᱩᱣᱟᱹᱱ ᱟᱠᱟᱱᱟ, ᱠᱚᱲᱟ ᱢᱚᱱᱮ ᱢᱟ ᱜᱷᱟᱱᱮ, ᱪᱮᱫ ᱞᱮᱠᱟ? ᱦᱳᱭ, ᱠᱚᱲᱟ ᱢᱚᱱᱮ ᱢᱟ ᱜᱷᱟᱱᱮ ᱟᱢ ᱨᱮ᱾ ᱦᱳᱭ, ᱦᱳᱭ, ᱦᱳᱭ᱾ ᱦᱮᱸ᱾ ᱜᱤᱫᱤ ᱯᱟᱡᱷᱟᱲ ᱞᱮᱠᱟ ᱦᱟᱞᱚ ᱜᱮᱛᱚ ᱥᱟᱱᱟᱧᱟ᱾ ᱮ ᱠᱩᱲᱤ, ᱮ ᱠᱩᱲᱤ, ᱮ ᱠᱩᱲᱤ, ᱨᱮᱞ ᱜᱟᱹᱰᱤ ᱰᱟᱵᱟᱞᱮ ᱠᱟᱢ ᱞᱟᱹᱭᱤᱱ ᱠᱟᱠᱚ ᱠᱟᱱ᱾ ᱚᱱᱟ ᱫᱚ ᱠᱩᱲᱤ ᱪᱤᱴᱷᱤ ᱥᱮᱨᱮᱧᱟ ᱥᱮ? ᱥᱟᱠᱟᱢ ᱛᱮᱜᱮ ᱱᱟ ᱫᱟᱠᱟᱢ ᱤᱥᱤᱱᱮ᱾ ᱠᱚᱲᱟ ᱜᱮ ᱥᱮᱨᱮᱧ᱾ ᱟᱪᱪᱷᱟ, ᱠᱩᱲᱤ ᱦᱚᱸᱭ ᱥᱮᱨᱮᱧᱟ ᱥᱮ? ᱚᱱᱟ ᱞᱟᱹᱭᱤᱱ ᱫᱚ ᱵᱟᱝᱟ᱾ ᱪᱤᱴᱷᱤ ᱥᱟᱠᱟᱢ ᱛᱮᱜᱮ ᱫᱟᱠᱟᱧ ᱤᱥᱤᱱᱮᱫ᱾ ᱦᱮᱸ, ᱠᱚᱲᱟᱭ ᱞᱟᱹᱭᱟ ᱥᱮ ᱪᱤᱴᱷᱤ ᱥᱟᱠᱟᱢ ᱛᱮ ᱫᱟᱠᱟᱧ, ᱡᱟᱦᱟᱸ ᱠᱟᱱ ᱜᱮ᱾ ᱫᱟᱠᱟᱧ ᱤᱥᱤᱱᱮᱫ ᱫᱚ ᱠᱩᱲᱤ ᱞᱟᱹᱭᱟᱭ ᱥᱮ? ᱫᱟᱠᱟᱢ ᱤᱥᱤᱱᱮᱫ ᱠᱚᱲᱟ ᱫᱚᱭ ᱞᱟᱹᱭᱟ᱾ ᱦᱳᱭ, ᱫᱟᱠᱟᱢ ᱤᱥᱤᱱᱮᱫ, ᱠᱩᱲᱤ ᱫᱚ ᱫᱟᱠᱟᱧ ᱤᱥᱤᱱᱮᱫ᱾ ᱦᱳᱭ, ᱚᱱᱟᱜᱮ᱾ ᱡᱚᱭᱚᱱᱛᱤ ᱦᱟᱸᱥᱫᱟ, ᱦᱮᱸ, ᱟᱹᱰᱤ ᱱᱟᱯᱟᱭ ᱜᱮ ᱫᱟᱫᱟ᱾ ᱟᱹᱰᱤ ᱱᱟᱯᱟᱭ᱾ ᱟᱹᱰᱤ ᱟᱹᱰᱤ ᱥᱟᱨᱦᱟᱣ᱾ ᱡᱤᱛᱮᱱ ᱢᱟᱨᱰᱤ, ᱟᱹᱰᱤ ᱟᱹᱰᱤ ᱥᱟᱨᱦᱟᱣ ᱫᱟᱫᱟ ᱟᱨ ᱦᱤᱞᱤ ᱥᱟᱶᱛᱮ ᱵᱤᱴᱤ ᱦᱚᱸ᱾ ᱪᱮᱞᱮ ᱵᱤᱴᱤ, ᱟᱢ ᱯᱟᱦᱴᱟ ᱥᱮᱴᱮᱨ ᱮᱱᱟ᱾ ᱵᱤᱴᱤ, ᱟᱢ ᱯᱟᱦᱴᱟ ᱥᱮᱴᱮᱨ ᱮᱱᱟ᱾ ᱠᱩᱥᱤ ᱠᱚᱜ ᱢᱮ᱾ ᱱᱚᱝᱠᱟ ᱜᱚᱫ ᱠᱟᱜ ᱢᱮ, ᱛᱤ ᱦᱤᱞᱟᱹᱣ ᱜᱚᱫ ᱠᱟᱜ ᱢᱮ ᱱᱟᱥᱮᱱᱟᱜ᱾ ᱵᱟᱭ ᱵᱟᱭ᱾ ᱛᱤ ᱦᱤᱞᱟᱹᱣ ᱠᱮᱜᱼᱟᱭ᱾ ᱟᱪᱪᱷᱟ, ᱴᱩᱰᱩ ᱠᱚᱲᱟ ᱵᱞᱚᱜ, ᱟᱹᱰᱤ ᱱᱟᱯᱟᱭ ᱵᱷᱤᱰᱤᱭᱳ, ᱟᱹᱰᱤ ᱱᱟᱯᱟᱭ ᱵᱷᱤᱰᱤᱭᱳ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱚᱱᱚᱱᱛᱚ ᱦᱮᱢᱵᱨᱚᱢ, ᱥᱚ ᱥᱩᱯᱚᱨ ᱡᱩᱲᱤ, ᱮᱠ ᱱᱚᱢᱵᱚᱨ, ᱮᱠ ᱱᱚᱢᱵᱚᱨ᱾ ᱥᱟᱨᱦᱟᱣ᱾ ᱢᱟᱫᱷᱚ ᱦᱟᱸᱥᱫᱟ, ᱫᱟᱫᱟ ᱟᱨ ᱦᱤᱞᱤ ᱟᱹᱰᱤ ᱱᱟᱯᱟᱭ ᱟᱨ ᱠᱚᱢᱮᱰᱤ ᱵᱷᱤᱰᱤᱭᱳ ᱵᱮᱱᱟᱣᱤᱧ, ᱤᱧ ᱜᱮ ᱢᱟᱫᱷᱚ ᱦᱟᱸᱥᱫᱟ ᱛᱤᱨᱤᱝ ᱵᱞᱚᱠ ᱠᱷᱚᱱ᱾ ᱛᱤᱨᱤᱝ ᱵᱞᱚᱠ ᱠᱷᱚᱱ ᱠᱤᱱ ᱞᱟᱹᱭᱮᱜᱼᱟ, ᱛᱤᱨᱤᱝ ᱵᱞᱚᱠ᱾ ᱦᱳᱭ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱪᱚᱨᱚᱠ ᱠᱟᱛᱷᱟ ᱵᱤᱱ ᱞᱟᱹᱭ ᱠᱮᱜᱼᱟ᱾ ᱠᱚᱢᱮᱰᱤ ᱵᱷᱤᱰᱤᱭᱳ ᱱᱚᱜᱼᱚᱭ ᱛᱤᱱᱟᱹᱜ ᱫᱤᱱ ᱦᱟᱸᱜ ᱵᱟᱹᱞᱤᱧ ᱵᱮᱱᱟᱣ ᱫᱟᱲᱮᱭᱟᱜᱼᱟ, ᱯᱟᱹᱛᱭᱟᱹᱜ ᱠᱟᱱᱟᱞᱤᱧ ᱵᱟᱹᱞᱤᱧ ᱵᱮᱱᱟᱣ ᱠᱟᱜᱼᱟ᱾ ᱟᱫᱚ ᱡᱷᱚᱛᱚ ᱦᱚᱲᱟᱜ ᱜᱮ ᱢᱤᱫᱴᱮᱱ ᱚᱠᱛᱚ ᱫᱚᱨᱠᱟᱨ᱾ ᱟᱹᱞᱤᱧ ᱦᱚᱸ ᱠᱟᱹᱴᱤᱡ ᱦᱟᱸᱜ ᱮᱴᱟᱜ ᱠᱟᱹᱢᱤ ᱠᱚᱨᱮ ᱱᱟᱥᱮᱱᱟᱜ ᱞᱤᱧ ᱵᱤᱡᱤ ᱧᱚᱜ ᱟᱠᱟᱱᱟ᱾ ᱟᱹᱰᱤ ᱞᱚᱜᱚᱱ ᱫᱷᱟᱨᱟ ᱵᱮᱱᱟᱣ ᱨᱮᱱᱟᱜ ᱦᱟᱸᱜ ᱯᱞᱟᱱ ᱢᱮᱱᱟᱜ ᱠᱟᱜᱼᱟ᱾ ᱦᱳᱭ᱾ ᱟᱪᱪᱷᱟ, ᱡᱤᱛᱩᱞᱟᱞ ᱴᱩᱰᱩ, ᱵᱷᱮᱨᱤ ᱱᱟᱭᱤᱥ ᱠᱟᱹᱞᱩ ᱵᱞᱚᱜᱟᱨ ᱫᱟᱫᱟ, ᱯᱷᱩᱞ ᱠᱟᱹᱞᱩ ᱵᱞᱚᱜᱟᱨ᱾ ᱠᱟᱹᱞᱩ ᱵᱞᱚᱜᱟᱨ ᱟᱢ ᱠᱟᱛᱮ ᱫᱤᱵᱟᱱᱟ ᱠᱟᱱᱟ᱾ ᱠᱟᱹᱞᱩ ᱵᱞᱚᱜᱟᱨ ᱠᱤᱱ ᱠᱩᱥᱤ ᱠᱟᱣᱟᱜᱼᱟ᱾ ᱟᱪᱪᱷᱟ, ᱴᱩᱰᱩ ᱠᱚᱲᱟ ᱵᱞᱚᱜ, thanks for 90 plus subscribe. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱟᱞᱮ ᱯᱟᱦᱴᱟ ᱠᱷᱚᱱ᱾ ᱨᱟᱡᱤᱵ ᱦᱮᱢᱵᱨᱚᱢ ᱫᱩᱥᱨᱟᱹ ᱠᱤᱱ ᱠᱚᱢᱮᱱᱴ ᱠᱮᱜᱼᱟ, ᱞᱚᱵᱷ ᱭᱩ ᱫᱟᱫᱟ ᱦᱤᱞᱤ, ᱤᱭᱩᱴᱩᱵᱽ ᱪᱮᱫ ᱞᱮᱠᱟ ᱞᱚᱜᱤᱱ ᱦᱩᱭᱩᱜᱼᱟ ᱞᱟᱹᱭ ᱵᱤᱱ, ᱤᱧ ᱫᱚ ᱵᱞᱚᱜᱚᱨ ᱵᱮᱱᱟᱜ ᱥᱟᱱᱟᱧ ᱠᱟᱱᱟ, ᱵᱞᱚᱜᱚᱨ ᱵᱮᱱᱟᱜ ᱥᱟᱱᱟᱧ ᱠᱟᱱᱟ᱾ ᱪᱮᱫ ᱞᱮᱠᱟ ᱵᱤᱱ ᱞᱚᱜᱤᱱᱟ? ᱢᱮᱞ ᱟᱭᱰᱤ ᱢᱤᱫᱴᱟᱝ ᱠᱨᱤᱭᱮᱴ ᱦᱩᱭᱩᱜᱼᱟ᱾ ᱢᱮᱞ ᱟᱭᱰᱤ, ᱡᱤᱢᱮᱞ ᱡᱟᱦᱟᱸ ᱵᱚᱱ ᱢᱮᱛᱟᱜ ᱠᱟᱱᱟ, ᱢᱟᱲᱟᱝ ᱠᱨᱤᱭᱮᱴ ᱦᱩᱭᱩᱜᱼᱟ᱾ ᱚᱱᱟ ᱨᱮᱱᱟᱜ ᱟᱭᱰᱤ, ᱚᱱᱟ ᱨᱮᱱᱟᱜ ᱯᱟᱥᱣᱟᱨᱰ ᱯᱩᱨᱟᱹ ᱩᱭᱦᱟᱹᱨ ᱫᱚᱦᱚ ᱠᱟᱜ ᱵᱤᱱ, ᱚᱞ ᱫᱚᱦᱚ ᱩᱛᱟᱹᱨ ᱵᱤᱱ ᱠᱷᱟᱛᱟ ᱨᱮ᱾ ᱡᱟᱦᱟᱸᱭ ᱜᱮᱵᱤᱱ ᱢᱮᱛᱟ ᱠᱚᱣᱟ ᱠᱨᱤᱭᱮᱴ ᱟᱠᱚ, ᱵᱟᱠᱷᱟᱡ ᱟᱹᱵᱤᱱ ᱵᱤᱱ ᱫᱟᱲᱮᱭᱟᱜ ᱠᱷᱟᱱ ᱠᱨᱤᱭᱮᱴ ᱜᱚᱫ ᱠᱟᱜ ᱵᱤᱱ᱾ ᱟᱪᱪᱷᱟ, ᱡᱩᱫᱤ ᱱᱟᱥᱮᱱᱟᱜ ᱵᱤᱱ ᱚᱞ ᱯᱟᱲᱦᱟᱣ ᱠᱚᱜᱼᱟ ᱵᱤᱱ ᱵᱮᱱᱟᱣ ᱫᱟᱲᱮᱭᱟᱜᱼᱟ᱾ ᱚᱱᱟ ᱞᱚᱜᱤᱱ ᱟᱭᱰᱤ ᱟᱨ ᱯᱟᱥᱣᱟᱨᱰ ᱚᱞ ᱫᱚᱦᱚ ᱠᱟᱜ ᱵᱤᱱ᱾ ᱛᱟᱨᱯᱚᱨᱮ ᱚᱱᱟ ᱢᱤᱫᱴᱮᱱ ᱪᱮᱱᱮᱞ ᱧᱩᱛᱩᱢᱟᱜ ᱵᱤᱱ, ᱡᱟᱦᱟᱱᱟᱜ ᱜᱮ ᱪᱮᱱᱮᱞ ᱧᱩᱛᱩᱢᱟᱜ ᱛᱮ ᱵᱞᱚᱜ ᱵᱮᱱᱟᱣ ᱵᱤᱱ, ᱟᱯᱞᱳᱰ ᱵᱤᱱ, ᱵᱮᱱᱟᱣ ᱵᱤᱱ, ᱟᱯᱞᱳᱰ ᱵᱤᱱ, ᱮᱴᱠᱮᱴᱚᱬᱮ ᱵᱟᱹᱱᱩᱜᱼᱟ᱾ ᱪᱚᱞᱚ, ᱨᱟᱭᱥᱮᱱ ᱢᱩᱨᱢᱩ, ᱫᱟᱫᱟ ᱟᱨ ᱦᱤᱞᱤ, ᱟᱹᱰᱤ ᱢᱚᱡᱽ ᱵᱩᱡᱷᱟᱹᱜ ᱠᱟᱱᱟ ᱟᱹᱵᱤᱱᱟᱜ ᱵᱷᱤᱰᱤᱭᱳ᱾ ᱟᱹᱰᱤ ᱟᱹᱰᱤ ᱥᱟᱨᱦᱟᱣ, ᱜᱩᱱᱢᱟᱱ ᱥᱟᱨᱦᱟᱣ᱾ ᱥᱟᱨᱦᱟᱣ ᱟᱞᱮ ᱯᱟᱦᱴᱟ ᱠᱷᱚᱱ ᱦᱚᱸ᱾ ᱟᱹᱰᱤ ᱟᱹᱰᱤ ᱥᱟᱨᱦᱟᱣ, ᱟᱹᱰᱤ ᱠᱩᱥᱤ ᱵᱩᱡᱷᱟᱹᱣ ᱮᱱᱟ ᱟᱹᱵᱤᱱᱟᱜ ᱠᱚᱢᱮᱱᱴ ᱟᱸᱡᱚᱢ ᱛᱮ᱾ ᱦᱳᱭ᱾ ᱫᱩᱞᱟᱹᱲ ᱜᱟᱛᱮ ᱚᱯᱷᱤᱥᱤᱭᱟᱞ, ᱵᱷᱮᱨᱤ ᱢᱟᱪ᱾ ᱵᱷᱮᱨᱤ ᱫᱩᱞᱟᱹᱲ ᱜᱟᱛᱮ᱾ ᱥᱳ ᱢᱟᱪ᱾ ᱱᱩᱭ ᱫᱚ ᱦᱟᱸᱜ ᱟᱞᱟᱝᱤᱡ ᱫᱩᱞᱟᱹᱲ ᱜᱟᱛᱮ ᱥᱮ ᱚᱠᱚᱭᱤᱡ ᱫᱩᱞᱟᱹᱲ ᱜᱟᱛᱮ? ᱥᱮ ᱚᱠᱚᱭᱤᱡ ᱫᱩᱞᱟᱹᱲ ᱜᱟᱛᱮ, ᱚᱱᱟ ᱦᱟᱸᱜ ᱵᱟᱹᱞᱤᱧ ᱠᱚᱱᱯᱷᱟᱨᱢ ᱫᱟᱲᱮᱭᱟᱜ ᱠᱟᱱᱟ᱾ ᱡᱟᱭᱦᱳᱠ, ᱪᱮᱱᱮᱞ ᱧᱩᱛᱩᱢ ᱫᱩᱞᱟᱹᱲ ᱜᱟᱛᱮ᱾ ᱫᱩᱞᱟᱹᱲ ᱜᱟᱛᱮ ᱦᱟᱸᱜ, ᱪᱮᱱᱮᱞ ᱧᱩᱛᱩᱢ ᱫᱩᱞᱟᱹᱲ ᱜᱟᱛᱮ᱾ ᱟᱫᱚ ᱚᱠᱚᱭᱤᱡ ᱫᱩᱞᱟᱹᱲ ᱜᱟᱛᱮ, ᱚᱱᱟ ᱦᱟᱸᱜ ᱵᱟᱝ ᱵᱟᱲᱟᱭ ᱟᱠᱟᱱᱟ᱾ ᱚᱠᱚᱭᱤᱡ ᱫᱩᱞᱟᱹᱲ ᱜᱟᱛᱮ, ᱫᱩᱥᱨᱟᱹ ᱫᱷᱟᱣ ᱛᱮᱫᱚ ᱠᱚᱢᱮᱱᱴ ᱵᱤᱱ, ᱚᱠᱚᱭ ᱨᱤᱱ ᱫᱩᱞᱟᱹᱲ ᱜᱟᱛᱮ ᱠᱟᱱᱟ ᱵᱤᱱ? ᱦᱳᱭ᱾ ᱟᱪᱪᱷᱟ᱾ ᱵᱟᱲᱟᱭ ᱧᱚᱜ ᱦᱚᱪᱚ ᱞᱤᱧ ᱵᱤᱱ᱾ ᱞᱟᱹᱢᱨᱟᱹᱭ ᱢᱩᱨᱢᱩ, ᱵᱟᱫᱩ ᱫᱟᱫᱟ, ᱟᱢ ᱫᱚ ᱦᱟᱺᱰᱤ ᱟᱨ ᱯᱟᱹᱨᱣᱟᱹ ᱫᱚᱢ ᱧᱩᱭ ᱜᱮᱭᱟ ᱥᱮ ᱵᱟᱝ? ᱤᱧ ᱞᱟᱹᱢᱨᱟᱹᱭ ᱢᱩᱨᱢᱩ, ᱵᱮᱛᱱᱩᱰᱤ, ᱢᱚᱭᱩᱨᱵᱷᱚᱸᱡᱽ ᱠᱷᱚᱱᱤᱧ ᱞᱟᱹᱭᱮᱜᱼᱟ᱾ ᱧᱩᱭ ᱜᱮᱭᱟᱭ᱾ ᱪᱮᱫᱟᱜ ᱞᱤᱧ ᱩᱠᱩᱭᱟ? ᱟᱪᱪᱷᱟ, ᱪᱮᱫᱟᱜ ᱤᱧ ᱩᱠᱩᱭᱟ? ᱧᱩᱭ ᱜᱤᱭᱟᱹᱧ᱾ ᱧᱩᱭ ᱜᱤᱭᱟᱹᱧ ᱟᱨ ᱚᱱᱠᱟ ᱜᱩᱲᱫᱟᱹᱜ ᱫᱷᱟᱹᱨᱤᱡ ᱫᱚ ᱵᱟᱝᱟ᱾ ᱜᱩᱲᱫᱟᱹᱜ ᱫᱷᱟᱹᱵᱤᱡ ᱫᱚ ᱵᱟᱝ᱾ ᱫᱤᱱ ᱦᱚᱸ ᱵᱟᱝᱟ᱾ ᱫᱤᱱ ᱦᱚᱸ ᱵᱟᱝᱟ᱾ ᱚᱱᱮ ᱯᱟᱨᱟᱵᱽ᱾ ᱱᱚᱜᱼᱚᱭ ᱦᱤᱡᱩᱜ ᱠᱟᱱᱟ ᱦᱟᱸᱜ ᱟᱹᱰᱤ ᱨᱟᱹᱥᱠᱟᱹ ᱜᱮ, ᱥᱟᱠᱨᱟᱛ, ᱥᱟᱠᱨᱟᱛ ᱦᱟᱸᱜ ᱯᱟᱨᱟᱵᱽ, ᱦᱟᱺᱰᱤ ᱠᱚ ᱵᱚᱸᱜᱟ ᱧᱚᱜ ᱦᱩᱭᱩᱜᱼᱟ᱾ ᱵᱚᱸᱜᱟ ᱯᱚᱨᱮ ᱠᱟᱹᱴᱤᱡ ᱛᱟᱞᱟᱝ, ᱠᱟᱹᱴᱤᱡ ᱰᱷᱚᱠ ᱫᱚ ᱦᱩᱭᱩᱜ ᱜᱮᱭᱟ, ᱵᱚᱸᱜᱟ ᱦᱟᱯᱲᱟᱢ ᱠᱚᱠᱚ ᱟᱹᱲᱤᱥᱚᱜᱼᱟ᱾ ᱟᱫᱚ ᱚᱱᱮ ᱡᱮ ᱦᱟᱴ ᱠᱚᱨᱮ ᱟᱹᱠᱷᱨᱤᱧ ᱦᱟᱺᱰᱤ ᱧᱩ, ᱦᱚᱨ ᱫᱷᱟᱨᱮ ᱨᱮ ᱟᱹᱠᱷᱨᱤᱧ ᱦᱟᱺᱰᱤ ᱧᱩ, ᱵᱩᱨᱩ ᱡᱟᱛᱨᱟᱢ ᱪᱟᱞᱟᱣ ᱟᱠᱟᱱᱟ, ᱟᱹᱠᱷᱨᱤᱧ ᱦᱟᱺᱰᱤ ᱧᱩ, ᱯᱟᱛᱟ ᱮᱱᱮᱡ, ᱵᱟᱯᱞᱟ ᱮᱱᱮᱡ, ᱦᱟᱺᱰᱤ ᱧᱩ, ᱚᱱᱟ ᱥᱤᱥᱴᱮᱢ ᱫᱚ ᱵᱟᱝᱟ᱾ ᱢᱮᱱᱠᱷᱟᱱ ᱱᱚᱜᱼᱚᱭ ᱵᱚᱸᱜᱟ ᱦᱟᱺᱰᱤ, ᱵᱚᱸᱜᱟ, ᱚᱱᱟ ᱫᱚ ᱧᱩ ᱦᱩᱭᱩᱜ ᱜᱮᱭᱟ᱾ ᱟᱨ ᱚᱱᱟ ᱫᱚ ᱵᱟᱝᱟ ᱫᱚ ᱵᱟᱹᱧ ᱞᱟᱹᱭ, ᱤᱧ ᱧᱩᱭ ᱜᱮᱭᱟ᱾ ᱟᱨ ᱚᱱᱟ ᱵᱩᱞ ᱫᱷᱟᱹᱵᱤᱡ ᱵᱟᱝᱟ, ᱥᱮ ᱦᱟᱱᱟ ᱦᱟᱴ ᱯᱟᱛᱟ ᱠᱚᱨᱮᱱᱟᱜ ᱫᱚ ᱵᱟᱝᱟ᱾ ᱦᱳᱭ᱾ ᱟᱪᱪᱷᱟ, ᱨᱚᱜᱷᱩᱱᱟᱛᱷ ᱴᱩᱰᱩ, BS ᱫᱟᱫᱟ, ᱠᱚᱝᱠᱟ ᱠᱩᱠᱞᱤ ᱵᱷᱤᱰᱤᱭᱳ ᱦᱚᱸ ᱵᱮᱱᱟᱣ ᱢᱮᱥᱮ, ᱟᱹᱰᱤ ᱵᱷᱟᱹᱜᱤ ᱵᱩᱡᱷᱟᱹᱜ ᱛᱟᱦᱮᱱ᱾ I am from ᱵᱤᱥᱚᱭ, ᱵᱤᱥᱚᱭ ᱠᱷᱚᱱ᱾ ᱱᱩᱠᱤᱱ ᱫᱚ ᱠᱚᱝᱠᱟ ᱠᱩᱠᱞᱤ ᱨᱮᱱ ᱯᱷᱮᱱ ᱠᱟᱱᱟ ᱠᱤᱱ᱾ ᱟᱫᱚ ᱢᱟᱹᱱᱢᱤ ᱴᱷᱮᱱ ᱚᱠᱛᱚ ᱠᱟᱹᱴᱤᱡ ᱚᱵᱷᱟᱵᱽ ᱧᱚᱜ ᱜᱮᱭᱟ᱾ ᱠᱟᱹᱴᱤᱡ ᱞᱟᱹᱭ ᱥᱚᱫᱚᱨ ᱦᱩᱭᱩᱜ ᱠᱟᱱᱟ, ᱟᱹᱰᱤ ᱜᱟᱱ ᱚᱠᱛᱚ ᱚᱵᱷᱟᱵᱟ᱾ ᱟᱫᱚ ᱚᱱᱟᱜᱮ ᱟᱹᱞᱤᱧ ᱱᱚᱣᱟ ᱢᱮᱱ ᱪᱮᱱᱮᱞ ᱨᱮ ᱵᱷᱤᱰᱤᱭᱳ ᱟᱯᱞᱳᱰ ᱵᱟᱠᱷᱨᱟ ᱡᱮᱛᱠᱮ ᱴᱟᱭᱤᱢ ᱧᱟᱢᱚᱜ ᱠᱟᱱᱟ ᱥᱮ, ᱚᱱᱟ 24 ᱜᱷᱚᱱᱴᱟ ᱫᱚ ᱚᱱᱟ ᱵᱟᱠᱷᱨᱟ ᱠᱟᱯᱷᱤ ᱜᱮᱭᱟ᱾ ᱤᱱᱟᱹ ᱯᱚᱨᱮ ᱟᱨ ᱢᱤᱫᱴᱟᱝ ᱵᱷᱤᱰᱤᱭᱳ ᱵᱮᱱᱟᱣ ᱠᱷᱟᱱ ᱟᱨ 24 ᱜᱷᱚᱱᱴᱟ ᱜᱟᱱ ᱫᱚᱨᱠᱟᱨᱚᱜᱼᱟ᱾ ᱚᱱᱟ ᱢᱟ ᱫᱚᱨᱠᱟᱨᱚᱜ ᱢᱟᱱᱮ ᱜᱮ᱾ ᱟᱵᱚ ᱢᱟ ᱢᱤᱫ ᱫᱤᱱ ᱨᱮᱢᱟ 24 ᱜᱷᱚᱱᱴᱟ ᱜᱮ ᱢᱮᱱᱟᱜᱼᱟ, ᱚᱱᱟ 24 ᱜᱷᱚᱱᱴᱟ ᱡᱩᱫᱤ ᱱᱟᱥᱮᱱᱟᱜ ᱵᱚᱱ ᱡᱷᱟᱹᱞ ᱧᱚᱜ ᱠᱮᱭᱟ, 30 ᱜᱷᱚᱱᱴᱟ ᱜᱟᱱ ᱫᱷᱟᱹᱵᱤᱡ, ᱛᱚᱵᱮ ᱫᱚ ᱵᱮᱱᱟᱣ ᱥᱚᱢᱵᱷᱚᱵ ᱠᱚᱜᱼᱟ᱾ ᱟᱫᱚ ᱮᱱᱛᱮ ᱨᱮᱦᱚᱸ ᱟᱯᱮ ᱠᱚᱣᱟᱜ ᱠᱩᱥᱤ ᱞᱮᱠᱟᱛᱮ ᱛᱟᱞᱟ ᱛᱟᱞᱟᱨᱮ ᱱᱚᱣᱟ ᱠᱚ ᱪᱮᱱᱮᱞ ᱠᱚᱨᱮ ᱜᱮ ᱦᱟᱸᱜ ᱠᱚᱝᱠᱟ ᱠᱩᱠᱞᱤ ᱵᱷᱤᱰᱤᱭᱳ ᱠᱚ ᱦᱟᱸᱜ ᱤᱧ ᱟᱲᱟᱜ ᱜᱚᱫᱟ᱾ ᱵᱮᱴᱨᱤ ᱰᱟᱣᱩᱱ? ᱰᱟᱣᱩᱱ ᱤᱫᱤᱜ ᱠᱟᱱᱟ᱾ ᱰᱟᱣᱩᱱ ᱤᱫᱤᱜ ᱠᱟᱱᱟ, ᱵᱤᱴᱤᱭᱟᱜ ᱵᱮᱴᱨᱤ ᱰᱟᱣᱩᱱ ᱤᱫᱤᱜ ᱠᱟᱱᱟ᱾ ᱱᱩᱭᱟᱜ ᱪᱟᱨᱡᱽ ᱠᱟᱹᱴᱤᱡ ᱠᱚᱢ ᱧᱚᱜ ᱜᱮᱭᱟ ᱥᱮ, ᱟᱫᱚ ᱡᱮᱰᱮᱨ ᱵᱟᱡᱟᱣᱮᱱ ᱠᱷᱟᱱ ᱜᱮ ᱟᱫᱚ ᱠᱟᱹᱴᱤᱡ ᱰᱟᱣᱩᱱ ᱧᱚᱜᱚᱜᱼᱟ᱾ ᱢᱚᱧᱡᱩᱨᱤ ᱢᱤᱞᱚᱱ, ᱥᱚᱱᱰᱮ ᱮᱯᱤᱥᱳᱰ ᱫᱚ ᱮᱠᱡᱟᱢ ᱨᱮᱡᱟᱞᱴ ᱞᱮᱠᱟ ᱵᱩᱡᱷᱟᱹᱜ ᱠᱟᱱᱟ, ᱱᱚᱭᱟᱜᱨᱟᱢ, ᱳᱭᱮᱥᱴ ᱵᱮᱝᱜᱚᱞ ᱠᱷᱚᱱ᱾ ᱟᱪᱪᱷᱟ, ᱟᱪᱪᱷᱟ, ᱮᱠᱡᱟᱢ ᱨᱮᱡᱟᱞᱴ ᱞᱮᱠᱟ ᱵᱩᱡᱷᱟᱹᱜ ᱠᱟᱱᱟ, ᱡᱟᱦᱟᱸ ᱞᱮᱠᱟ ᱠᱚᱢᱮᱱᱴ ᱠᱮᱫ ᱛᱟᱵᱚᱱᱟᱯᱮ, ᱚᱱᱟ ᱫᱚ ᱦᱟᱸᱜ ᱮᱠᱡᱟᱢ ᱯᱮ ᱮᱢ ᱠᱮᱜᱼᱟ᱾ ᱚᱱᱠᱟ ᱦᱟᱸᱜ ᱠᱤᱱ ᱵᱩᱡᱷᱟᱹᱣᱮᱫᱼᱟ ᱱᱩᱠᱤᱱ ᱢᱚᱧᱡᱩᱨᱤ ᱢᱩᱨᱢᱩ ᱛᱟᱹᱠᱤᱱ᱾ ᱟᱫᱚ ᱱᱚᱜᱼᱚᱭ ᱦᱟᱸᱜ ᱛᱮᱞᱟ ᱞᱤᱧ ᱮᱢᱮᱫ ᱫᱚ, ᱢᱟᱱᱮ ᱚᱱᱮ ᱮᱱᱥᱚᱨ ᱠᱤ, ᱮᱱᱥᱚᱨ ᱞᱤᱧ ᱧᱟᱢ, ᱮᱱᱥᱚᱨ ᱠᱤ ᱨᱤᱞᱤᱡᱚᱜ ᱫᱚ, ᱚᱱᱮ ᱚᱱᱠᱟ ᱠᱤᱱ ᱵᱩᱡᱷᱟᱹᱣᱮᱫᱼᱟ᱾ ᱟᱫᱚ ᱚᱱᱟ ᱦᱚᱸ ᱟᱹᱰᱤ ᱱᱟᱯᱟᱭ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱟᱪᱪᱷᱟ, ᱞᱚᱠᱢᱚᱬ ᱚᱯᱷᱤᱥᱤᱭᱟᱞ SMJ, ᱫᱟᱫᱟ ᱦᱤᱞᱤ ᱠᱷᱚᱱ ᱩᱥᱩᱞ ᱫᱚᱢ ᱠᱚᱢ ᱜᱮᱭᱟ ᱥᱮ? ᱟᱫᱚ ᱱᱩᱱᱟᱹᱜ ᱫᱤᱱ ᱵᱷᱤᱰᱤᱭᱳ ᱵᱚᱱ ᱧᱮᱞ ᱠᱮᱜᱼᱟ, ᱟᱨᱦᱚᱸ ᱠᱚᱱᱯᱷᱤᱭᱩᱡᱽ ᱨᱮᱜᱮ ᱡᱩᱫᱤ ᱢᱮᱱᱟᱜ ᱵᱚᱱᱟ, ᱟᱫᱚ ᱤᱧ ᱫᱚ ᱪᱮᱫ ᱦᱚᱸ ᱵᱟᱹᱧ ᱞᱟᱹᱭᱟ᱾ ᱩᱱᱟᱹᱜ ᱫᱤᱱ ᱵᱷᱤᱰᱤᱭᱳ ᱞᱤᱧ ᱵᱮᱱᱟᱣ ᱠᱮᱜᱼᱟ, ᱩᱱᱟᱹᱜ ᱜᱟᱱ ᱵᱷᱤᱰᱤᱭᱳ ᱨᱮᱞᱤᱧ ᱛᱤᱸᱜᱩ ᱟᱠᱟᱱᱟ, ᱟᱫᱚ ᱚᱱᱟ ᱯᱚᱨᱮ ᱦᱚᱸ ᱠᱚᱱᱯᱷᱤᱭᱩᱡᱽ ᱜᱮ ᱠᱟᱛᱮᱫ ᱡᱩᱫᱤ ᱯᱮ ᱠᱩᱠᱞᱤᱭᱟ, ᱚᱠᱚᱭ ᱵᱤᱱ ᱩᱥᱩᱞᱟ, ᱱᱟᱹᱭ ᱩᱥᱩᱞᱟᱭ ᱥᱮ ᱵᱟᱝᱟ, ᱟᱫᱚ ᱱᱚᱣᱟ ᱨᱮᱱᱟᱜ ᱛᱮᱞᱟ ᱫᱚ ᱵᱟᱹᱧ ᱮᱢᱟ᱾ ᱟᱯᱮ ᱛᱮᱜᱮ ᱴᱷᱤᱠᱟᱹᱭ ᱯᱮ ᱚᱱᱟ ᱫᱚ᱾ ᱴᱷᱤᱠᱟᱹᱭ ᱯᱮ ᱚᱱᱟ ᱫᱚ, ᱚᱱᱟ ᱫᱚ ᱵᱟᱹᱧ ᱮᱢᱟ᱾ ᱟᱪᱪᱷᱟ, ᱢᱟᱨᱰᱤ ᱨᱩᱭᱦᱟᱹ, ᱠᱷᱟᱹᱞᱤ ᱞᱚᱵ ᱪᱤᱱᱦᱟᱹ ᱢᱤᱫᱴᱟᱝ ᱯᱟᱱ ᱥᱟᱠᱟᱢ ᱪᱤᱱᱦᱟᱹ ᱠᱤᱱ ᱮᱢ ᱠᱮᱜᱼᱟ᱾ ᱟᱪᱪᱷᱟ, ᱢᱤᱥᱴᱟᱨ ᱵᱤᱡᱮᱱᱫᱨᱚ ᱴᱚᱯ᱾ ଆଚ୍ଛା, କେମିତି ଅଛ ଭାଇ ଏବଂ ଦିଦି? Please reply to me. ଏଇଟା ଆମେ ବହୁତ ଭଲ ଅଛି, କିନ୍ତୁ ଏଇ ଯୋଉ ସମ୍ପର୍କଟା ଆପଣ ଲେଖିଦେଲେ, ଏଇଟା ଭଲ ନୁହଁ। ଭାଇ ଏବଂ ଦିଦି, ଯଦି ମୁଁ ଭାଇ, ଇଏ ତ ଭାଉଜ ହବ। ଆଉ ଯଦି ଇଏ ଦିଦି, ମୁଁ ତ ଭିଣେଇ ହେଇଯିବି ନା। ଦିଦି ଆଉ ଭାଇ, ସେଇଟା ଗୋଟେ, ଏଇଟା ଭଲ ନାହିଁ। ଭଲ ନାହିଁ। ଏଇଟା ଭଲ ନାହିଁ। ଆମକୁ ଭାଇ ଭଉଣୀ କରି ଭାଇ ଭଉଣୀ କରିଦେ, ଏଇଟା କେମିତି ଭଲ? ଏଇଟା ଭଲ ନାହିଁ। ମତେ ଯଦି ଭାଇ କରିବେ, ୟାକୁ ଭାଉଜ ଡାକେ, ଭାଇ ଭାଉଜ କେମିତି ଅଛି, ଏଇଟା ଗୋଟେ ଚଳିବ। ଦିଦି ଆଡୁ ଯଦି ହେଇଯିବ, ଦିଦି ଆଉ ଭିଣେଇ କେମିତି ଅଛ, ମୁଁ ଶଳା କହୁଥିଲି, ସେଟା ଗୋଟେ ହେଇଯିବ। ଆଉ ଏଡ଼େ ଭାଇ ଦିଦି, ଏଇ ସମ୍ପର୍କଟା ଟିକେ ଚେଞ୍ଜ କଲେ ଭଲ ହବ, ମିଷ୍ଟର ବିଜେନ୍ଦ୍ର। ହଉ, ଠିକ ଅଛି, ବହୁତ ବହୁତ ଧନ୍ୟବାଦ ଆଉ କମେଣ୍ଟ କରିଥିବାରୁ ᱟᱹᱰᱤ ᱟᱹᱰᱤ ᱥᱟᱨᱦᱟᱣ᱾ ᱯᱟᱱ ᱥᱟᱠᱟᱢ ᱫᱩᱞᱟᱹᱲ ᱠᱤᱱ ᱮᱢ ᱠᱟᱜᱼᱟ᱾ ᱫᱟᱫᱟ, ᱟᱢ ᱫᱚ ᱦᱮᱭᱟᱨ ᱠᱚᱴᱤᱝ ᱪᱮᱫᱟᱜ ᱡᱷᱟᱹᱞ ᱡᱷᱟᱹᱞ ᱜᱮᱛᱟᱢᱟ? Hair cutting. ᱢᱚᱧᱡᱩᱨᱤ ᱢᱤᱞᱚᱱ, ᱫᱩᱥᱨᱟ ᱠᱤᱱ ᱠᱚᱢᱮᱱᱴ ᱠᱮᱜᱼᱟ, ᱢᱚᱧᱡᱩᱨᱤ ᱢᱤᱞᱚᱱ᱾ ᱦᱮᱭᱟᱨ ᱠᱚᱴᱤᱝ ᱪᱮᱫᱟᱜ ᱡᱷᱟᱹᱞ ᱡᱷᱟᱹᱞ ᱜᱮᱛᱤᱧᱟ? ᱱᱤᱭᱟᱹ ᱢᱟᱲᱟᱝ ᱨᱮ ᱡᱟᱦᱟᱸ ᱛᱤᱱᱟᱹᱜ ᱵᱷᱤᱰᱤᱭᱳ ᱯᱮ ᱧᱮᱞ ᱠᱟᱜᱼᱟ, ᱱᱤᱭᱟᱹ ᱢᱟᱲᱟᱝ ᱢᱟᱱᱮ ᱤᱱᱟᱹ 2-3 ᱪᱟᱸᱫᱚ ᱞᱟᱦᱟᱨᱮ, ᱱᱤᱱᱟᱹᱜ ᱱᱤᱱᱟᱹᱜ ᱩᱵ ᱛᱤᱧ, ᱱᱤᱱᱟᱹᱜ ᱱᱤᱱᱟᱹᱜ ᱩᱵ᱾ ᱞᱟᱥᱴ ᱴᱟᱭᱤᱢ ᱤᱧ ᱩᱭᱦᱟᱹᱨ ᱞᱮᱜᱼᱟ, 2017 ᱢᱚᱥᱤᱦᱟ ᱨᱮ ᱡᱚᱠᱷᱚᱱ ᱤᱧᱤᱧ ᱯᱟᱥ ᱟᱣᱩᱴ ᱞᱮᱱᱟ ᱵᱤᱴᱮᱠ, ᱮᱱᱮ ᱤᱱᱟᱹ ᱚᱠᱛᱚ ᱩᱵ ᱤᱧ ᱫᱚᱦᱚ ᱞᱮᱜᱼᱟ ᱟᱹᱰᱤ ᱜᱟᱱ᱾ ᱤᱱᱟᱹ ᱯᱚᱨᱮ ᱩᱵ ᱵᱟᱹᱧ ᱫᱚᱦᱚ ᱠᱟᱜᱼᱟ, ᱯᱩᱨᱟᱹ ᱠᱟᱹᱴᱤᱡ ᱠᱟᱹᱴᱤᱡ, ᱠᱟᱹᱴᱤᱡ ᱠᱟᱹᱴᱤᱡ, ᱠᱟᱹᱴᱤᱡ ᱠᱟᱹᱴᱤᱡ᱾ ᱱᱮᱜᱼᱮ ᱱᱤᱭᱟᱹ ᱫᱷᱟᱣ ᱟᱨ ᱢᱟ ᱤᱧ ᱢᱟ ᱚᱱᱟ ᱩᱵ ᱠᱟᱴᱨᱚᱢ ᱵᱟᱠᱷᱨᱟ ᱴᱟᱭᱤᱢ ᱜᱮ ᱵᱟᱹᱧ ᱧᱟᱢᱮᱫᱟ᱾ ᱪᱟᱹᱞᱩ ᱟᱠᱟᱱᱟ, ᱡᱷᱟᱹᱞ ᱦᱚᱪᱚᱱᱚᱜ, ᱛᱤᱱᱟᱹᱜ ᱡᱷᱟᱹᱞᱚᱜ ᱠᱟᱱᱟ᱾ ᱯᱟᱜᱽᱞᱟ, ᱢᱤᱫ ᱫᱷᱟᱣ ᱜᱟᱱ ᱟᱸᱡᱚᱢ ᱥᱟᱱᱟᱧ ᱠᱟᱱᱟ, ᱫᱟᱫᱟ, ᱟᱢ ᱫᱚ ᱯᱟᱜᱽᱞᱟ ᱞᱮᱠᱟᱢ ᱧᱮᱞᱚᱜ ᱠᱟᱱᱟ, ᱚᱱᱟ ᱯᱟᱜᱽᱞᱟ ᱣᱟᱨᱰ ᱟᱸᱡᱚᱢ ᱥᱟᱱᱟᱧ ᱠᱟᱱᱟ᱾ ᱟᱫᱚ ᱛᱤᱥ ᱦᱟᱸᱜ ᱠᱚ ᱦᱩᱣᱟᱹᱧᱟ ᱚᱱᱟ ᱯᱟᱜᱽᱞᱟ ᱢᱮᱱᱛᱮ, ᱫᱟᱫᱟ, ᱩᱵ ᱠᱟᱴᱤᱝ ᱢᱮ, ᱯᱟᱜᱽᱞᱟ ᱞᱮᱠᱟᱞᱮ ᱧᱮᱞᱮᱫ ᱢᱮᱭᱟ᱾ ᱛᱚᱵᱮ ᱫᱚ ᱦᱟᱸᱜ ᱤᱱᱟᱹ ᱯᱚᱨᱮ ᱦᱟᱸᱜ ᱧᱮᱞ ᱦᱩᱭᱩᱜᱼᱟ, ᱚᱱᱟᱧ ᱵᱷᱟᱹᱵᱤᱭᱟ᱾ ᱢᱟᱲᱟᱝ ᱥᱮᱫ ᱦᱟᱸᱜ ᱵᱚᱱ ᱧᱮᱞᱟ᱾ ᱢᱩᱨᱢᱩ ᱵᱟᱹᱵᱩ, ᱫᱟᱫᱟ ᱟᱨ ᱦᱤᱞᱤ, ᱵᱚᱰᱟᱢᱟᱨᱟ ᱫᱩᱞᱟᱹᱲ ᱫᱚ ᱦᱤᱡᱩᱜ ᱟᱹᱵᱤᱱ ᱥᱮ ᱵᱟᱝᱟ? ᱵᱚᱰᱟᱢᱟᱨᱟ ᱫᱚ ᱟᱹᱰᱤᱜᱟᱱ ᱵᱚᱰᱟᱢᱟᱨᱟ ᱦᱮᱱᱟᱜ ᱛᱟᱵᱚᱱᱟ᱾ ᱟᱵᱚ ᱦᱟᱱᱮ ᱵᱚᱢᱵᱮ ᱪᱷᱚᱠᱚ ᱥᱮᱫ ᱪᱟᱞᱟᱣ ᱜᱚᱫᱚᱜ, ᱚᱸᱰᱮ ᱵᱚᱰᱟᱢᱟᱨᱟ ᱨᱮᱞᱣᱮ ᱥᱴᱮᱥᱚᱱ ᱢᱤᱫᱴᱟᱝ ᱦᱮᱱᱟᱜᱼᱟ᱾ ᱟᱪᱪᱷᱟ, ᱟᱨᱦᱚᱸ ᱵᱮᱝᱜᱚᱞ ᱥᱮᱫ ᱨᱮ ᱢᱤᱫᱴᱟᱝ ᱵᱚᱰᱟᱢᱟᱨᱟ ᱢᱮᱱᱟᱜᱼᱟ᱾ ᱟᱪᱪᱷᱟ, ᱟᱨ ᱦᱟᱱᱮ ᱡᱷᱟᱲᱠᱷᱚᱸᱰ ᱥᱮᱫ ᱨᱮ ᱢᱤᱫᱴᱟᱝ ᱵᱚᱰᱟᱢᱟᱨᱟ ᱢᱮᱱᱟᱜᱼᱟ᱾ ᱚᱠᱟ ᱵᱚᱰᱟᱢᱟᱨᱟ ᱫᱩᱞᱟᱹᱲ ᱠᱟᱛᱷᱟ ᱵᱚᱱ ᱨᱚᱯᱚᱲ ᱠᱟᱱᱟ, ᱚᱱᱟ ᱵᱟᱹᱞᱤᱧ ᱵᱟᱲᱟᱭ ᱫᱟᱲᱮᱭᱟᱜ ᱠᱟᱱᱟ᱾ ᱚᱱᱟ ᱵᱟᱲᱟᱭ ᱞᱮᱠᱷᱟᱱ ᱫᱚ ᱠᱚᱢᱮᱱᱴ ᱠᱟᱛᱮ ᱵᱟᱲᱟᱭ ᱦᱚᱪᱚ ᱞᱤᱧ ᱯᱮ᱾ ᱪᱚᱱᱫᱨᱚ ᱢᱳᱦᱚᱱ ᱦᱮᱢᱵᱨᱚᱢ, ᱥᱚᱱᱰᱮ ᱛᱟᱞᱟ ᱵᱷᱤᱰᱤᱭᱳ ᱫᱚ ᱟᱞᱚᱵᱤᱱ ᱵᱟᱹᱜᱤᱭᱟ᱾ ᱠᱚᱢᱮᱱᱴ, ᱯᱟᱲᱦᱟᱣ ᱠᱟᱛᱮ ᱧᱩᱛᱩᱢ ᱵᱤᱱ ᱪᱷᱟᱹᱴᱭᱟᱹᱨ ᱮᱫᱟ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱥᱚᱱᱰᱮ ᱛᱟᱞᱟ ᱵᱷᱤᱰᱤᱭᱳ ᱫᱚ ᱟᱞᱚᱵᱤᱱ ᱵᱟᱹᱜᱤᱭᱟ, ᱟᱞᱚᱵᱤᱱ ᱵᱟᱹᱜᱤᱭᱟ ᱠᱟᱛᱷᱟ ᱠᱤᱱ ᱞᱟᱹᱭ ᱠᱮᱜᱼᱟ᱾ ᱥᱚᱱᱰᱮ ᱛᱟᱞᱟ ᱵᱷᱤᱰᱤᱭᱳ ᱵᱟᱹᱞᱤᱧ ᱵᱟᱹᱜᱤᱭᱟ, ᱵᱟᱝ ᱵᱟᱹᱜᱤ ᱠᱷᱟᱹᱛᱤᱨ ᱫᱩᱥᱨᱟᱹ ᱞᱤᱧ ᱮᱛᱚᱦᱚᱵ ᱟᱠᱟᱫ ᱞᱤᱧ, ᱦᱳᱭ᱾ ᱦᱩᱭᱱᱟ, ᱵᱟᱝ ᱵᱟᱹᱜᱤ ᱟᱯᱮ ᱦᱚᱸ ᱧᱮᱞ ᱛᱟᱵᱚᱱ ᱯᱮ, ᱟᱞᱚᱯᱮ ᱵᱟᱹᱜᱤᱭᱟ ᱧᱮᱞ ᱫᱚ᱾ ᱟᱯᱮ ᱦᱚᱸ ᱧᱮᱞ ᱟᱞᱚᱯᱮ ᱵᱟᱹᱜᱤᱭᱟ, ᱟᱹᱞᱤᱧ ᱦᱚᱸ ᱱᱚᱝᱠᱟ ᱵᱮᱱᱟᱣ ᱟᱛᱮ ᱨᱮᱜᱮ ᱞᱤᱧ ᱛᱟᱦᱮᱱᱟ᱾ ᱦᱩᱭᱱᱟ, ᱚᱱᱟ ᱠᱷᱟᱹᱛᱤᱨ ᱟᱹᱰᱤ ᱨᱟᱹᱥᱠᱟᱹ ᱨᱮᱱᱟᱜ ᱠᱟᱛᱷᱟ᱾ ᱟᱹᱰᱤ ᱟᱹᱰᱤ ᱥᱟᱨᱦᱟᱣ ᱟᱹᱞᱤᱧ ᱞᱟᱭᱤᱵᱷ ᱨᱳᱥᱴᱟᱨ ᱢᱟᱨᱰᱤ ᱚᱡᱚᱭ, ᱟᱹᱞᱤᱧᱟᱜ ᱠᱚᱢᱮᱱᱴ ᱛᱩᱞᱟᱹ ᱡᱚᱠᱷᱟ ᱞᱟᱹᱜᱤᱫ ᱛᱮ ᱟᱹᱰᱤ ᱟᱹᱰᱤ ᱟᱭᱢᱟ ᱥᱟᱨᱦᱟᱣ᱾ ᱵᱤᱮᱥ ᱫᱟ, ᱟᱰᱵᱷᱟᱱᱥ ᱠᱚᱝᱜᱨᱟᱪᱩᱞᱮᱥᱚᱱ, 350K family ᱞᱟᱜᱮ ᱞᱟᱜᱮ ᱥᱟᱵᱥᱠᱨᱟᱭᱤᱵ ᱛᱟᱵᱚᱱ ᱯᱮ᱾ ᱟᱹᱰᱤ ᱟᱹᱰᱤ ᱥᱟᱨᱦᱟᱣ᱾ ᱞᱟᱭᱤᱵᱷ ᱨᱳᱥᱴᱟᱨ ᱢᱟᱨᱰᱤ ᱛᱟᱹᱠᱤᱱ, ᱚᱡᱚᱭ, ᱟᱹᱰᱤ ᱟᱹᱰᱤ ᱥᱟᱨᱦᱟᱣ᱾ ᱟᱪᱪᱷᱟ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱛᱟᱨᱯᱚᱨᱮ ᱥᱚᱧᱡᱤᱵ ᱢᱟᱨᱰᱤ, ᱥᱚᱧᱡᱤᱛ ᱢᱟᱨᱰᱤ, ᱫᱟᱫᱟ, ᱱᱮᱛᱟᱨ ᱵᱟᱹᱦᱩ ᱠᱩᱲᱤ ᱫᱚ ᱪᱮᱫᱟᱜ ᱪᱷᱟᱹᱰᱩᱭᱚᱜ ᱵᱟᱠᱚ ᱵᱚᱛᱚᱨᱚᱜ ᱠᱟᱱᱟ? ᱯᱞᱤᱡᱽ ᱨᱤᱯᱞᱟᱭ ᱮᱢᱚᱜ ᱯᱮ᱾ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ᱾ ᱱᱮᱛᱟᱨ ᱵᱟᱹᱦᱩ ᱠᱩᱲᱤ ᱪᱮᱫᱟᱜ ᱪᱷᱟᱹᱰᱩᱭᱚᱜ ᱵᱟᱠᱚ ᱵᱚᱛᱚᱨᱚᱜ ᱠᱟᱱᱟ? ᱟᱪᱪᱷᱟ, ᱱᱮᱛᱟᱨᱟᱜ ᱥᱤᱥᱴᱮᱢ ᱵᱚᱱ ᱴᱷᱤᱠᱟᱹ ᱠᱮᱜᱼᱟ, ᱱᱮᱛᱟᱨ ᱡᱷᱚᱛᱚ ᱦᱚᱲᱟᱜ ᱠᱮᱨᱮᱠᱴᱟᱨ ᱵᱚᱱ ᱴᱷᱤᱠᱟᱹᱭᱮᱜᱼᱟ᱾ ᱠᱚᱲᱟ ᱚᱠᱟ ᱞᱮᱠᱟᱱᱟ ᱠᱚ, ᱠᱩᱲᱤ ᱚᱠᱟ ᱞᱮᱠᱟᱱᱟ ᱠᱚ᱾ ᱢᱟᱱᱮ ᱱᱤᱛᱚᱜ ᱢᱤᱫᱴᱟᱝ ᱠᱚᱲᱟᱭ ᱪᱟᱦᱟᱣᱟᱭ ᱡᱩᱫᱤ 10 ᱞᱩᱠ ᱜᱟᱱ ᱠᱩᱲᱤ ᱡᱩᱫᱤ ᱟᱭ ᱞᱚᱵᱷ ᱭᱩ ᱢᱮᱱ ᱤᱫᱤᱭᱟ ᱠᱚᱣᱟᱭ, ᱵᱟᱠᱷᱟᱡ ᱞᱚᱵᱷ ᱞᱮᱴᱟᱨ ᱮ ᱮᱢ ᱤᱫᱤᱭᱟ ᱠᱚᱣᱟᱭ 10 ᱞᱩᱠ ᱢᱮᱫ ᱡᱟᱹᱯᱤᱫ ᱟᱛᱮᱫ, ᱛᱮᱦᱮᱧ ᱱᱟᱣᱟ ᱫᱩᱞᱟᱹᱲ ᱨᱮ ᱮᱢᱟ ᱫᱮᱭᱟ, ᱜᱟᱯᱟ ᱦᱟᱱᱟ ᱫᱩᱞᱟᱹᱲ ᱨᱮ, ᱚᱸᱰᱮ ᱠᱷᱚᱡ 7 ᱞᱩᱠ ᱫᱚᱠᱚ ᱨᱤᱯᱞᱟᱭ ᱠᱚ ᱮᱢᱟ ᱟᱨ ᱩᱱᱠᱩ ᱫᱚ ᱱᱤᱦᱟᱹᱛᱤ ᱦᱩᱸ ᱨᱤᱯᱞᱟᱭ ᱠᱚ ᱮᱢᱚᱜᱼᱟ᱾ ᱯᱮ ᱦᱚᱲ ᱠᱩᱲᱤ ᱠᱚ ᱛᱟᱦᱮᱱᱟ, ᱩᱱᱠᱩ ᱫᱚᱠᱚ ᱵᱟᱝᱟᱭᱟ, ᱞᱟᱹᱭᱟ ᱠᱚ, "ᱤᱧ ᱨᱤᱱ ᱫᱚ ᱢᱮᱱᱟᱜ ᱠᱚᱣᱟ᱾" ᱟᱨ ᱥᱟᱛᱞᱩᱠ ᱫᱚ ᱩᱱᱠᱩ ᱠᱚ ᱛᱟᱦᱮᱸ ᱠᱚᱜ ᱨᱮᱦᱚᱸ ᱟᱠᱚᱨᱮᱱ, ᱩᱱᱠᱩ ᱫᱚᱠᱚ ᱦᱩᱸᱭᱟ᱾ ᱚᱸᱰᱮ ᱠᱷᱚᱡ ᱠᱩᱲᱤ ᱠᱚᱣᱟᱜ ᱥᱟᱭᱠᱳᱞᱚᱡᱤ ᱠᱚ ᱴᱷᱤᱠᱟᱹ ᱪᱟᱵᱟ ᱠᱮᱜᱼᱟ ᱠᱚᱲᱟ᱾ ᱟᱪᱪᱷᱟ, ᱚᱱᱠᱟ ᱜᱮ ᱠᱩᱲᱤ ᱦᱚᱸᱠᱚ ᱴᱷᱤᱠᱟᱹ ᱠᱮᱜᱼᱟ ᱠᱚᱲᱟᱣᱟᱜ ᱥᱟᱭᱠᱳᱞᱚᱡᱤ᱾ ᱡᱩᱫᱤ ᱢᱤᱫᱴᱟᱝ ᱠᱩᱲᱤ 10 ᱞᱩᱠ ᱠᱚᱲᱟ ᱟᱭ ᱞᱟᱵᱷ ᱭᱩ ᱢᱮᱛᱟ ᱠᱚᱣᱟᱭ, ᱠᱚᱲᱟ ᱠᱷᱮᱛᱨᱚ ᱨᱮᱫᱚ ᱡᱟᱹᱥᱛᱤ ᱧᱚᱜ ᱜᱮ, 10 ᱞᱩᱠ ᱡᱟᱠ ᱜᱮᱠᱚ ᱦᱩᱸᱭᱟ᱾ ᱦᱩᱭ ᱫᱟᱲᱮᱭᱟᱜᱼᱟ ᱢᱤᱫ ᱦᱚᱲ ᱜᱟᱱᱮ ᱵᱟᱝᱟᱭᱟ, ᱠᱷᱩᱵ ᱥᱚᱪᱪᱳᱴ ᱞᱚᱵᱷᱚᱨ ᱚᱠᱚᱭ ᱛᱟᱦᱮᱱᱟᱭ, ᱤᱧᱤᱡ ᱫᱚ ᱦᱮᱱᱟᱭ ᱛᱤᱧᱟ᱾ ᱟᱨ ᱱᱚ ᱞᱩᱠ ᱫᱚ ᱛᱟᱦᱮᱸ ᱠᱚᱜ ᱨᱮᱦᱚᱸ ᱠᱚ, ᱵᱟᱯᱞᱟ ᱠᱚᱜ ᱨᱮᱦᱚᱸ ᱠᱚ, ᱮᱨᱟ ᱠᱚ ᱛᱟᱦᱮᱸ ᱠᱚᱜ ᱨᱮᱦᱚᱸ, ᱮ ᱠᱩᱲᱤ ᱢᱮᱛᱟᱢ ᱠᱟᱱᱟᱭ ᱟᱭ ᱞᱟᱵᱷ ᱭᱩ, ᱵᱟᱢ ᱦᱩᱸᱭᱟ? ᱟᱫᱚ? ᱵᱚᱲᱦᱮ ᱛᱮᱢ ᱦᱩᱸᱭᱟ᱾ ᱛᱚ ᱠᱩᱲᱤ ᱦᱚᱸᱠᱚ ᱵᱟᱰᱟᱭ ᱠᱮᱜᱼᱟ ᱠᱚᱲᱟᱣᱟᱜ ᱥᱟᱭᱠᱳᱞᱚᱡᱤ, ᱠᱚᱲᱟ ᱦᱚᱸᱠᱚ ᱵᱟᱰᱟᱭ ᱠᱮᱜᱼᱟ ᱠᱩᱲᱤᱭᱟᱜ ᱥᱟᱭᱠᱳᱞᱚᱡᱤ᱾ ᱛᱚᱵᱮ ᱪᱷᱟᱹᱰᱩᱭ ᱫᱚ ᱚᱠᱟᱨᱮ ᱵᱚᱛᱚᱨ? ᱱᱚᱰᱮ ᱠᱷᱚᱱᱤᱧ ᱚᱰᱚᱠᱚᱜᱼᱟ᱾ ᱟᱨ ᱱᱚ ᱞᱩᱠ ᱢᱟ ᱞᱟᱭᱤᱱ ᱨᱮ ᱢᱮᱱᱟᱜ ᱠᱚᱣᱟ᱾ ᱢᱤᱫ ᱫᱷᱟᱣ ᱡᱩᱫᱤ ᱥᱟᱝᱠᱷᱟ ᱥᱤᱸᱫᱩᱨ ᱚᱪᱚᱜ ᱠᱟᱛᱮ ᱤᱧ ᱫᱚᱛᱚ ᱦᱚᱨᱚᱜ ᱠᱟᱛᱮ ᱤᱧ ᱫᱟᱬᱟᱭᱟ ᱫᱷᱩᱞᱟᱹᱴ ᱨᱮ, ᱠᱚᱲᱟ ᱡᱷᱚᱲᱮ ᱡᱷᱚᱲᱮ ᱠᱚ ᱯᱟᱸᱡᱟ ᱟᱹᱪᱩᱨᱤᱧᱟ᱾ ᱦᱩᱭ ᱥᱮ ᱵᱟᱝᱟ? ᱠᱚᱲᱟ ᱦᱩᱭᱮᱱ ᱠᱩᱲᱤ ᱦᱩᱭᱮᱱ ᱥᱚᱢᱟᱱ ᱜᱮ ᱯᱨᱤᱱᱥᱤᱯᱟᱞ ᱫᱚ ᱞᱟᱜᱟᱜ ᱠᱟᱱᱟ᱾ ᱚᱱᱟ ᱠᱷᱟᱹᱛᱤᱨ ᱱᱟᱦᱟᱜ ᱠᱩᱲᱤ ᱫᱚ, ᱵᱟᱹᱦᱩ ᱠᱩᱲᱤ ᱠᱚᱫᱚ ᱪᱷᱟᱹᱰᱩᱭᱚᱜ ᱵᱟᱠᱚ ᱵᱚᱛᱚᱨᱚᱜ ᱠᱟᱱᱟ᱾ 10 ᱢᱟᱨᱠ ᱧᱟᱢᱚᱜᱼᱟ ᱱᱚᱣᱟ ᱨᱮ, ᱚᱞ ᱫᱚᱦᱚ ᱠᱟᱜ ᱢᱮ᱾ ᱱᱚᱣᱟ ᱯᱩᱨᱟᱹ ᱮᱠᱡᱟᱢ ᱠᱚᱥᱪᱮᱱ ᱨᱮᱱᱟᱜ ᱮᱱᱥᱟᱨ ᱞᱤᱧ ᱮᱢ ᱠᱮᱜᱼᱟ᱾ ᱦᱩᱭᱱᱟ? ᱯᱩᱨᱟᱹ ᱢᱟᱱᱮ ᱮᱠᱥᱯᱞᱮᱱ ᱟᱛᱮ᱾ ᱱᱚᱣᱟ ᱨᱮᱫᱚ 10 ᱢᱟᱨᱠ ᱫᱚ ᱱᱤᱦᱟᱹᱛᱤ ᱧᱟᱢᱚᱜᱼᱟ, 1 ᱢᱟᱨᱠ ᱦᱚᱸ ᱵᱟᱠᱚ ᱠᱟᱹᱴᱤ ᱫᱟᱲᱮᱭᱟᱜᱼᱟ᱾ ᱟᱪᱪᱷᱟ, ᱨᱟᱡᱤᱵ ᱦᱮᱢᱵᱨᱚᱢ, ᱯᱞᱤᱡ ᱫᱟᱫᱟ ᱟᱨ ᱦᱤᱞᱤ ᱨᱤᱯᱞᱟᱭ ᱵᱤᱱ, ᱯᱷᱨᱚᱢ ᱨᱟᱢᱯᱩᱨᱦᱟᱴ, ᱳᱭᱮᱥᱴ ᱵᱮᱝᱜᱚᱞ ᱠᱷᱚᱱ ᱨᱤᱯᱞᱟᱭ ᱵᱤᱱ᱾ ᱪᱮᱫ ᱞᱤᱧ ᱨᱤᱯᱞᱟᱭ? ᱨᱤᱯᱞᱟᱭᱟ? ᱨᱤᱯᱞᱟᱭᱟᱹᱧ ᱡᱮ ᱪᱮᱫ ᱨᱤᱧ ᱨᱤᱯᱞᱟᱭᱟ? ᱪᱮᱫ ᱦᱟᱸᱜ? ᱚᱱᱟ ᱠᱚᱥᱪᱮᱱ ᱫᱚ ᱪᱮᱫ ᱠᱟᱱᱟ? ᱚᱱᱟ ᱠᱚᱥᱪᱮᱱ ᱜᱮ ᱵᱟᱹᱵᱤᱱ ᱚᱞ ᱞᱮᱜᱼᱟ, ᱟᱹᱰᱤ ᱫᱩᱠ ᱵᱩᱡᱷᱟᱹᱣᱮᱱᱟ᱾ ᱠᱚᱥᱪᱮᱱ ᱚᱞ ᱵᱤᱱ, ᱛᱟᱭᱚᱢ ᱛᱮᱫᱚ ᱨᱟᱡᱤᱵ ᱦᱮᱢᱵᱨᱚᱢ, ᱠᱚᱥᱪᱮᱱ ᱚᱞ ᱵᱤᱱ, ᱦᱮᱸ᱾ ᱥᱟᱢᱩ ᱥᱚᱨᱮᱱ, ᱵᱟᱦᱟᱫᱩᱨ ᱫᱟᱫᱟ, ᱥᱮᱫᱟᱭ ᱵᱚᱸᱜᱟ ᱵᱩᱨᱩ ᱥᱚᱛᱚ ᱡᱩᱜᱽ ᱨᱮ ᱢᱟᱹᱱᱢᱤ ᱠᱚᱣᱟᱜ ᱯᱟᱯ ᱠᱷᱟᱹᱛᱤᱨ ᱛᱮ ᱫᱷᱟᱹᱨᱛᱤ ᱯᱩᱨᱤ ᱨᱮ ᱥᱮᱨᱢᱟ ᱡᱟᱹᱲᱤ ᱜᱮ, ᱟᱹᱰᱤ ᱥᱟᱺᱜᱤᱧ ᱮ ᱚᱞ ᱠᱟᱫ ᱫᱚ, ᱵᱟᱭ ᱦᱩᱭ ᱞᱮᱱᱟ᱾ ᱩᱱᱨᱮ ᱫᱷᱚᱨᱚᱢ ᱥᱟᱹᱠᱷᱤ ᱠᱟᱛᱮ ᱥᱤᱧ ᱜᱮ ᱧᱤᱫᱟᱹ ᱞᱟᱜᱽᱬᱮ ᱠᱚ ᱮᱱᱮᱡ ᱞᱮᱜᱼᱟ᱾ ᱥᱤᱧ ᱧᱤᱫᱟᱹ ᱞᱟᱜᱽᱬᱮ ᱠᱚ ᱮᱱᱮᱡ ᱞᱮᱜᱼᱟ᱾ ᱩᱱ ᱡᱚᱦᱚᱜ ᱢᱤᱫᱴᱟᱝ ᱠᱟᱢᱟᱨ ᱟᱜᱽᱨᱟ ᱨᱟᱯᱟᱜ ᱜᱚᱜ ᱠᱟᱛᱮ ᱨᱩᱣᱟᱹᱜ ᱦᱤᱡᱩᱜ ᱠᱟᱱ ᱛᱟᱦᱮᱸᱫ ᱮ᱾ ᱩᱱ ᱡᱚᱦᱚᱜ ᱨᱟᱹᱥᱠᱟᱹ ᱡᱟᱞᱟ ᱦᱮᱸᱫᱮ ᱛᱤᱛᱮ ᱮᱱᱮᱡ ᱮ ᱥᱟᱵ ᱞᱮᱱᱟ᱾ ᱮᱴᱟᱜ ᱡᱟᱹᱛᱤᱭᱮᱱᱟᱭ ᱢᱮᱱᱛᱮ ᱠᱚ ᱪᱤᱱᱦᱟᱹᱣ ᱠᱮᱫᱮᱭᱟ ᱟᱨ ᱟᱹᱰᱤ ᱥᱚᱠᱛᱚ ᱠᱚ ᱫᱟᱞ ᱠᱮᱫᱮᱭᱟ᱾ ᱟᱪᱪᱷᱟ, ᱡᱟᱹᱛᱤ ᱫᱷᱚᱨᱚᱢ ᱱᱟᱥᱚᱠ ᱮᱱᱟ ᱢᱮᱱᱛᱮ ᱩᱱᱤ ᱠᱟᱢᱟᱨ ᱴᱷᱮᱱ ᱠᱚ ᱫᱟᱹᱵᱤ ᱠᱮᱜᱼᱟ᱾ ᱩᱱ ᱡᱚᱦᱚᱜ ᱠᱟᱢᱟᱨ ᱠᱟᱛᱷᱟᱭ ᱮᱢᱟᱫ ᱠᱚᱣᱟ, ᱥᱟᱱᱛᱟᱲ ᱠᱚᱫᱚ ᱛᱟᱝ ᱥᱚᱱᱛᱚᱠ ᱤᱧ ᱮᱢᱟ ᱯᱮᱭᱟ ᱟᱨ ᱚᱱᱟ ᱥᱚᱱᱛᱚᱠ ᱵᱮᱜᱚᱨ ᱵᱟᱝ ᱯᱮ ᱥᱩᱠ ᱫᱩᱠ ᱯᱮᱭᱟ ᱠᱮᱭᱟ᱾ ᱩᱱ ᱡᱚᱦᱚᱜ ᱩᱱᱤ ᱠᱟᱢᱟᱨ ᱢᱮᱲᱦᱮᱫ ᱥᱟᱠᱚᱢ ᱯᱮ ᱨᱮ ᱯᱮᱭᱟ ᱜᱟᱨ ᱠᱟᱛᱮᱫ ᱟᱵᱚ ᱥᱟᱱᱛᱟᱲ ᱠᱚᱣᱟᱜ ᱡᱟᱹᱛᱤ ᱫᱷᱚᱨᱚᱢᱮ ᱵᱟᱧᱪᱟᱣ ᱫᱚᱦᱚ ᱠᱮᱜᱼᱟᱭ᱾ ᱯᱩᱭᱞᱩ ᱜᱟᱨ ᱫᱚ ᱥᱤᱨᱡᱚᱱᱤᱭᱟᱹ ᱧᱩᱛᱩᱢ ᱛᱮ ᱥᱮᱸᱜᱮᱞ ᱥᱟᱹᱠᱷᱤ ᱠᱟᱛᱮᱫ ᱜᱟᱨ ᱞᱮᱜᱼᱟᱭ᱾ ᱫᱚᱥᱟᱨ ᱜᱟᱨ ᱫᱚ ᱫᱷᱟᱹᱨᱛᱤ ᱟᱭᱳ ᱟᱨ ᱡᱟᱱᱟᱢ ᱟᱭᱳ ᱧᱩᱛᱩᱢ ᱛᱮ ᱜᱟᱨ ᱞᱮᱜᱼᱟᱭ᱾ ᱫᱷᱟᱹᱨᱛᱤ ᱟᱭᱳ ᱟᱨ ᱡᱟᱱᱟᱢ ᱟᱭᱳ ᱧᱩᱛᱩᱢ ᱛᱮ ᱜᱟᱨ ᱞᱮᱜᱼᱟᱭ᱾ ᱟᱨ ᱵᱟᱯᱞᱟ ᱛᱟᱭᱚᱢ ᱡᱟᱱᱟᱢ ᱟᱭᱳᱣᱟᱜ ᱫᱟᱲᱮ ᱠᱚ ᱧᱟᱢ ᱢᱟ ᱵᱟᱹᱦᱩ ᱠᱩᱲᱤ᱾ ᱟᱨ ᱛᱮᱥᱟᱨ ᱜᱟᱨ ᱫᱚ ᱟᱹᱧ ᱧᱩᱛᱩᱢ ᱛᱮ, ᱢᱮᱱᱫᱚ ᱠᱟᱢᱟᱨ ᱵᱮᱱᱟᱣ ᱢᱮᱲᱦᱮᱫ ᱥᱟᱠᱚᱢ ᱵᱮᱜᱚᱨ ᱵᱟᱝ ᱠᱚ ᱛᱟᱦᱮᱸ ᱠᱮᱭᱟ ᱵᱟᱹᱦᱩ ᱠᱩᱲᱤ᱾ ᱥᱤᱸᱫᱩᱨ ᱜᱟᱲ ᱞᱟᱦᱟ ᱵᱚᱥ ᱢᱚᱴᱟ ᱨᱮ ᱥᱤᱸᱫᱩᱨ ᱧᱩᱨ ᱠᱟᱛᱮᱫ ᱢᱮᱲᱦᱮᱫ ᱥᱟᱠᱚᱢ ᱨᱮ ᱯᱮ ᱫᱷᱟᱣ ᱴᱤᱰᱟᱹᱜ ᱠᱟᱛᱮᱫ ᱠᱩᱲᱤ ᱦᱚᱯᱚᱱ ᱵᱟᱞᱟ ᱡᱚᱦᱚᱜ ᱵᱚᱱ ᱦᱚᱨᱚᱜ ᱟᱠᱚᱣᱟ ᱞᱮᱸᱜᱟ ᱛᱤ ᱨᱮ ᱵᱟᱯᱞᱟ ᱡᱚᱦᱚᱜ᱾ ᱵᱟᱦᱟᱫᱩᱨ ᱫᱟᱫᱟ, ᱛᱤᱱᱟᱹᱜ ᱥᱟᱹᱨᱤ ᱥᱮ ᱛᱤᱱᱟᱹᱜ ᱠᱷᱟᱹᱞᱤ, ᱵᱟᱴ ᱤᱧ ᱫᱚ ᱱᱤᱱᱟᱹᱜ ᱜᱤᱧ ᱵᱟᱰᱟᱭᱟ᱾ ᱯᱞᱤᱡᱽ ᱫᱟᱫᱟ, ᱦᱤᱞᱤ ᱥᱚᱸᱰᱮ ᱛᱟᱞᱟ ᱵᱷᱤᱰᱤᱭᱳ ᱨᱮ ᱨᱤᱯᱞᱟᱭ ᱵᱤᱱ᱾ ᱟᱪᱪᱷᱟ᱾ ᱟᱪᱪᱷᱟ, ᱦᱟᱱᱟ ᱫᱮᱠᱷᱟ ᱵᱟᱞᱟᱝ ᱞᱟᱹᱭ ᱫᱟᱲᱮ ᱦᱟᱱᱟ ᱫᱮᱠᱷᱟ ᱵᱟᱞᱟᱝ ᱞᱟᱹᱭ ᱞᱮᱜᱼᱟ, ᱱᱩᱠᱤᱱ ᱠᱤᱱ ᱞᱟᱹᱭ ᱥᱚᱫᱚᱨ ᱠᱮᱜᱼᱟ ᱡᱮ ᱚᱱᱟ ᱯᱮᱭᱟ ᱨᱮ ᱱᱩᱠᱤᱱ ᱜᱮ ᱪᱮᱫ ᱪᱚᱝ ᱠᱤᱱ ᱠᱚᱥᱪᱟᱱ ᱞᱮᱜᱼᱟ ᱥᱮ ᱟᱨ ᱚᱠᱚᱭ ᱠᱤᱱ ᱠᱚᱥᱪᱟᱱ ᱞᱮᱜᱼᱟ, ᱞᱤᱧ ᱦᱤᱲᱤᱧ ᱠᱮᱜᱼᱟ᱾ ᱞᱟᱹᱭ ᱞᱮᱜᱼᱟ ᱠᱤᱱ ᱢᱮᱲᱦᱮᱫ ᱥᱟᱠᱚᱢ ᱨᱮ ᱯᱮᱭᱟ ᱜᱟᱨ ᱪᱮᱫᱟᱜ ᱢᱮᱱᱟᱜᱼᱟ ᱱᱚᱰᱮ? ᱱᱮᱛᱟᱨ ᱠᱚ ᱠᱟᱢᱟᱨ ᱢᱟᱧ ᱨᱟᱹᱜᱤᱭᱟ ᱠᱚᱣᱟ ᱚᱱᱟᱛᱮ᱾ ᱦᱮᱸ, ᱯᱮᱭᱟ ᱜᱟᱨ ᱠᱚ ᱢᱮᱱ ᱠᱟᱜ ᱢᱮᱭᱟ ᱫᱚ 15ᱴᱤ ᱜᱟᱱ ᱠᱚ ᱜᱟᱨ ᱠᱟᱜᱼᱟ ᱱᱚᱰᱮ᱾ ᱱᱚᱰᱮ ᱢᱟ ᱢᱚᱬᱮ ᱜᱚᱴᱟᱝ, ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟᱝ᱾ ᱟᱪᱪᱷᱟ, ᱱᱟᱰᱮ ᱠᱚ ᱜᱟᱨ ᱠᱟᱜᱼᱟ ᱯᱮᱭᱟ, ᱱᱟᱰᱮ ᱯᱮᱭᱟ, ᱱᱚᱣᱟ ᱨᱮ ᱯᱮᱭᱟ, ᱱᱚᱛᱮ ᱨᱮ ᱯᱮᱭᱟ, ᱱᱚᱰᱮ ᱵᱟᱨ ᱯᱟᱥᱴᱟ ᱨᱮ ᱢᱚᱬᱮ ᱜᱚᱴᱟᱝ, ᱢᱚᱬᱮ ᱜᱚᱴᱟᱝ᱾ ᱱᱚᱣᱟ ᱯᱟᱹᱨᱤ ᱠᱚᱱᱯᱷᱤᱭᱩᱡᱽ᱾ ᱟᱸᱡᱚᱢ ᱢᱮ, ᱚᱱᱟ ᱮᱛᱚᱦᱚᱵ ᱴᱷᱮᱡ, ᱮᱛᱚᱦᱚᱵ ᱴᱷᱮᱡ ᱢᱚᱬᱮ ᱜᱚᱴᱟᱝ, ᱦᱟᱱᱟ ᱢᱩᱪᱟᱹᱫ ᱨᱮ ᱢᱚᱬᱮ ᱜᱚᱴᱟᱝ᱾ ᱢᱚᱬᱮ ᱜᱚᱴᱟᱝ, ᱦᱟᱱᱟ ᱢᱩᱪᱟᱹᱫ ᱢᱚᱬᱮ ᱜᱚᱴᱟᱝ᱾ ᱤᱱᱟᱹ ᱯᱚᱨᱮ ᱯᱮᱭᱟ, ᱯᱮᱭᱟ᱾ ᱛᱟᱞᱟ ᱨᱮᱫᱚ ᱯᱮᱭᱟ, ᱯᱮᱭᱟ᱾ ᱟᱪᱪᱷᱟ, ᱯᱮᱭᱟ ᱨᱮᱱᱟᱜ ᱮᱱᱥᱚᱨ ᱢᱟᱵᱚᱱ ᱧᱟᱢ ᱠᱮᱜᱼᱟ᱾ ᱡᱟᱦᱟᱸ ᱞᱮᱠᱟ ᱠᱤᱱ ᱞᱟᱹᱭ ᱠᱮᱜᱼᱟ, ᱢᱤᱫᱴᱟᱝ ᱫᱚ ᱦᱟᱸᱜ ᱥᱤᱨᱡᱚᱱᱤᱭᱟᱹ ᱧᱩᱛᱩᱢ ᱛᱮ, ᱟᱨ ᱢᱤᱫᱴᱟᱝ ᱫᱚ ᱦᱟᱸᱜ ᱡᱟᱱᱟᱢ ᱟᱭᱳ ᱧᱩᱛᱩᱢ ᱛᱮ ᱦᱟᱸᱜ, ᱟᱨ ᱢᱤᱫᱴᱟᱝ ᱫᱚ ᱩᱱᱤ ᱠᱟᱢᱟᱨ ᱧᱩᱛᱩᱢ ᱛᱮ ᱡᱟᱦᱟᱸᱭᱮ ᱵᱮᱱᱟᱣ ᱞᱮᱜᱼᱟᱭ᱾ ᱟᱪᱪᱷᱟ, ᱯᱮᱭᱟ ᱨᱮᱱᱟᱜ ᱵᱚᱱ ᱵᱩᱡᱷᱟᱹᱣ ᱠᱮᱜᱼᱟ, ᱚᱱᱟ ᱢᱚᱬᱮ ᱜᱚᱴᱟᱝ ᱯᱩᱭᱞᱩ ᱨᱮ, ᱢᱩᱪᱟᱹᱫ ᱨᱮ ᱢᱤᱫᱴᱟᱝ ᱢᱚᱬᱮ ᱜᱚᱴᱟᱝ, ᱚᱱᱟ ᱪᱮᱫ ᱠᱷᱟᱡ, ᱚᱱᱟ ᱨᱮᱱᱟᱜ ᱠᱤᱪᱷᱤ ᱢᱮᱱᱟᱜᱼᱟ ᱥᱮ ᱱᱚᱝᱠᱟ ᱜᱮᱠᱚ ᱜᱟᱨ ᱜᱤᱰᱤ ᱠᱟᱜ ᱠᱟᱱᱟ? ᱵᱟᱠᱷᱟᱡ ᱠᱟᱢᱟᱨ ᱦᱟᱸᱜ ᱵᱮᱰᱮ ᱡᱩᱨᱤᱧ ᱨᱟᱹᱜᱤᱭᱟ ᱠᱚᱣᱟ, ᱡᱟᱦᱟᱸ ᱜᱚᱫ ᱟᱠᱟᱱ ᱜᱮ, ᱱᱚᱣᱟ ᱨᱮᱱᱟᱜ ᱛᱮᱞᱟ ᱮᱢ ᱫᱚᱨᱠᱟᱨ ᱥᱮ ᱵᱟᱝᱟ? ᱟᱫᱚ ᱥᱮᱫᱟᱭ ᱠᱚ ᱞᱟᱹᱭ ᱠᱮᱫ ᱠᱟᱛᱷᱟ, ᱟᱫᱚ ᱥᱮᱫᱟᱭ ᱠᱟᱛᱷᱟ, ᱥᱮᱫᱟᱭ ᱠᱟᱛᱷᱟ ᱢᱟ ᱵᱟᱵᱚᱱ ᱧᱮᱞ ᱠᱟᱜᱼᱟ, ᱡᱟᱦᱟᱸ ᱵᱚᱱ ᱟᱸᱡᱚᱢᱮᱜᱼᱟ ᱚᱱᱟ ᱜᱮᱵᱚᱱ ᱯᱟᱹᱛᱭᱟᱹᱜ ᱠᱟᱱᱟ᱾ ᱦᱩᱭ ᱠᱚᱜᱼᱟ, ᱱᱚᱣᱟ ᱦᱚᱸ ᱥᱟᱹᱨᱤ ᱠᱟᱛᱷᱟ ᱜᱮ ᱦᱩᱭ ᱠᱚᱜᱼᱟ, ᱟᱹᱞᱤᱧ ᱦᱚᱸ ᱩᱱᱟᱹᱜ ᱵᱟᱹᱞᱤᱧ ᱵᱟᱲᱟᱭᱟ᱾ ᱟᱸᱡᱚᱢ ᱫᱚᱞᱤᱧ ᱟᱸᱡᱚᱢ ᱞᱮᱜᱼᱟ ᱡᱮ ᱱᱚᱝᱠᱟ ᱜᱮᱠᱚ ᱞᱟᱹᱭ ᱵᱟᱲᱟᱭᱟ, ᱟᱫᱚ ᱩᱭᱦᱟᱹᱨ ᱵᱟᱹᱱᱩᱜ ᱠᱟᱜᱼᱟ᱾ ᱦᱩᱭ ᱠᱚᱜᱼᱟ, ᱱᱚᱣᱟ ᱦᱚᱸ ᱥᱟᱹᱨᱤ ᱠᱟᱛᱷᱟ ᱜᱮ᱾ ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱠᱟᱛᱷᱟ ᱵᱤᱱ ᱞᱟᱹᱭ ᱠᱮᱜᱼᱟ᱾ ᱦᱳᱭ᱾ ᱟᱨ ᱱᱚᱣᱟ ᱠᱚᱢᱮᱱᱴ ᱨᱮ ᱡᱟᱦᱟᱸ ᱛᱮᱞᱟ ᱫᱚᱨᱠᱟᱨ ᱛᱟᱦᱮᱸ ᱠᱟᱱᱟ, ᱱᱩᱠᱤᱱ ᱠᱤᱱ ᱮᱢ ᱠᱟᱜᱼᱟ᱾ ᱟᱨ ᱡᱩᱫᱤ ᱡᱟᱦᱟᱸᱭ ᱠᱚ ᱡᱩᱫᱤ ᱟᱨ ᱵᱟᱹᱲᱛᱤ ᱯᱮ ᱵᱟᱲᱟᱭᱟ, ᱛᱚᱵᱮ ᱯᱮ ᱞᱟᱹᱭ ᱫᱟᱲᱮᱭᱟᱜᱼᱟ, ᱮᱴᱠᱮᱴᱚᱬᱮ ᱵᱟᱹᱱᱩᱜᱼᱟ᱾ ᱟᱨ ᱱᱚᱰᱮ ᱦᱟᱸᱜ ᱠᱤᱱ ᱞᱟᱹᱭ ᱠᱮᱜᱼᱟ ᱥᱟᱢᱩ ᱥᱚᱨᱮᱱ ᱛᱤᱠᱤᱱ, ᱟᱭᱢᱟ ᱟᱭᱢᱟ ᱥᱟᱨᱦᱟᱣ᱾ ᱟᱨ ᱪᱮᱫ ᱠᱚ ᱛᱮᱞᱟ ᱫᱮᱠᱷᱤ ᱱᱚᱣᱟ ᱪᱮᱛᱟᱱ ᱨᱮ ᱦᱤᱡᱩᱜ ᱠᱟᱱ, ᱱᱚᱣᱟ ᱢᱮᱲᱦᱮᱫ ᱥᱟᱠᱟᱢ ᱨᱮ ᱪᱮᱫᱟᱜ ᱯᱮᱭᱟ ᱜᱟᱨ ᱟᱨ ᱯᱩᱭᱞᱩ ᱨᱮ ᱢᱩᱪᱟᱹᱫ ᱨᱮ ᱪᱮᱫᱟᱜ ᱢᱚᱬᱮ ᱜᱚᱴᱟᱝ ᱠᱟᱛᱮ ᱠᱚ ᱜᱟᱨ ᱠᱮᱜᱼᱟ ᱥᱮ ᱵᱷᱩᱞ ᱛᱮᱠᱚ ᱜᱟᱨ ᱠᱮᱜᱼᱟ, ᱚᱱᱟ ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱫᱮᱵᱽᱨᱟᱡᱽ ᱨᱟᱱᱚᱭᱟᱜ, ᱯᱟᱲᱦᱟᱣ ᱠᱟᱱᱟᱭ KMSB ᱨᱮ᱾ KMSB ᱨᱮ ᱟᱫᱚ ᱥᱚᱨᱴ ᱛᱮᱠᱤᱱ ᱚᱞ ᱠᱮᱜᱼᱟ ᱦᱟᱸᱜ, ᱚᱱᱟ ᱯᱷᱩᱞ ᱯᱷᱚᱨᱢ ᱦᱟᱸᱜ ᱵᱟᱵᱚᱱ ᱵᱟᱲᱟᱭᱟ᱾ ᱟᱪᱪᱷᱟ, ᱛᱟᱯᱚᱨᱮ ᱦᱩᱭᱩᱜ ᱠᱟᱱᱟ ᱵᱷᱤᱰᱤᱭᱳ ᱛᱷᱟᱢᱵᱱᱮᱞ ᱨᱮ ᱚᱞᱪᱤᱠᱤ ᱛᱮ ᱪᱮᱫᱟᱜ ᱵᱟᱝᱵᱤᱱ ᱚᱞ ᱫᱟ? ᱫᱟᱭᱟ ᱠᱟᱛᱮᱫ ᱚᱞᱪᱤᱠᱤ ᱛᱮ ᱚᱞ ᱵᱤᱱ ᱵᱟᱲᱮ᱾ ᱨᱚᱢᱮᱥ ᱦᱟᱸᱥᱫᱟ, ᱨᱚᱢᱮᱥᱣᱚᱨ ᱦᱟᱸᱥᱫᱟ, ᱚᱞᱪᱤᱠᱤ ᱛᱮ ᱚᱞ ᱠᱟᱛᱷᱟ ᱠᱤᱱ ᱞᱟᱹᱭ, ᱟᱹᱰᱤ ᱱᱟᱯᱟᱭ ᱠᱟᱛᱷᱟ, ᱟᱹᱰᱤ ᱱᱟᱯᱟᱭ ᱠᱟᱛᱷᱟ᱾ ᱴᱷᱤᱠ ᱜᱮᱭᱟ, ᱚᱞ ᱟᱹᱞᱤᱧ, ᱚᱞ ᱟᱹᱞᱤᱧ᱾ ᱵᱟᱵᱟ ᱮᱱᱴᱟᱨᱴᱮᱱᱢᱮᱱᱴ, ᱵᱟᱦᱟᱫᱩᱨ ᱜᱚᱲᱚᱢ, ᱵᱟᱱᱟ ᱦᱚᱲ ᱞᱟᱹᱭ ᱵᱤᱱ, ᱵᱤᱦᱟ ᱵᱟᱯᱞᱟ ᱨᱮ ᱠᱩᱲᱤ ᱦᱚᱯᱚᱱ ᱱᱟᱦᱮᱞ ᱟᱨᱟᱬ ᱪᱮᱛᱟᱱ ᱨᱮ ᱫᱩᱲᱩᱵ ᱠᱟᱛᱮᱫ ᱪᱮᱫᱟᱜ ᱵᱚᱱ ᱛᱩᱯᱩ ᱠᱚᱣᱟ? ᱟᱨ ᱨᱟᱵᱚᱱ ᱠᱟᱛᱷᱟ ᱵᱤᱱ ᱞᱟᱹᱭᱟ, ᱨᱟᱵᱚᱱ ᱠᱟᱛᱷᱟ ᱵᱤᱱ ᱞᱟᱹᱭᱟ ᱛᱟᱦᱮᱸᱫ ᱫᱚ, ᱵᱚᱝᱥᱚ ᱠᱚᱫᱚ ᱢᱮᱱᱟᱜ ᱠᱚᱜᱮᱭᱟ, ᱠᱤᱱᱛᱩ ᱱᱚᱵᱤᱱ ᱦᱟᱲᱟᱢ ᱞᱮᱠᱟ ᱥᱨᱤᱞᱚᱝᱠᱟ ᱨᱤᱱ ᱟᱨ ᱟᱡ ᱞᱮᱠᱟ ᱚᱸᱰᱮ ᱫᱚ ᱯᱟᱨᱢᱤᱥᱚᱱ ᱫᱚᱨᱠᱟᱨ᱾ ᱤᱛᱤ ᱟᱹᱞᱤᱧ ᱜᱮ ᱵᱟᱵᱟ ᱮᱱᱴᱟᱨᱴᱮᱱᱢᱮᱱᱴ ᱜᱚᱲᱚᱢ ᱦᱟᱲᱟᱢ᱾ ᱟᱪᱪᱷᱟ, ᱵᱟᱵᱟ ᱮᱱᱴᱟᱨᱴᱮᱱᱢᱮᱱᱴ ᱜᱚᱲᱚᱢ ᱦᱟᱲᱟᱢ ᱱᱩᱠᱤᱱ ᱠᱤᱱ ᱞᱟᱹᱭ ᱠᱮᱜᱼᱟ ᱥᱨᱤᱞᱚᱝᱠᱟ ᱠᱟᱛᱷᱟ, ᱱᱩᱠᱤᱱ ᱠᱤᱱ ᱠᱚᱢᱮᱱᱴ ᱞᱮᱜᱼᱟ ᱥᱨᱤᱞᱚᱝᱠᱟ, ᱟᱹᱞᱤᱧ ᱞᱤᱧ ᱞᱟᱹᱭ ᱞᱮᱜᱼᱟ ᱥᱨᱤᱞᱚᱝᱠᱟ ᱨᱮ ᱨᱟᱵᱚᱱ ᱨᱤᱱ ᱵᱚᱝᱥᱚ ᱠᱚ ᱢᱮᱱᱟᱜ ᱠᱚᱣᱟ ᱥᱮ ᱵᱟᱝᱟ, ᱚᱱᱟ ᱠᱚᱢᱮᱱᱴ ᱞᱮᱜᱼᱟ, ᱚᱱᱟ ᱠᱟᱛᱷᱟ ᱠᱤᱱ ᱞᱟᱹᱭ ᱠᱮᱜᱼᱟ᱾ ᱟᱨ ᱢᱤᱫᱴᱟᱝ ᱠᱟᱛᱷᱟ ᱠᱤᱱ ᱞᱟᱹᱭ ᱠᱮᱜᱼᱟ, ᱪᱮᱫ ᱠᱤᱱ ᱞᱟᱹᱭ ᱠᱮᱜᱼᱟ? ᱟᱵᱚ ᱡᱚᱠᱷᱚᱱ ᱵᱚᱱ ᱵᱤᱦᱟ ᱵᱟᱯᱞᱟᱜ ᱠᱟᱱᱟ, ᱩᱱ ᱡᱚᱠᱷᱚᱱ ᱠᱩᱲᱤ ᱦᱚᱯᱚᱱ ᱱᱟᱦᱮᱞ ᱟᱨᱟᱬ ᱪᱮᱛᱟᱱ ᱨᱮ ᱫᱩᱲᱩᱵ ᱠᱟᱛᱮᱫ ᱪᱮᱫᱟᱜ ᱵᱚᱱ ᱛᱩᱯᱩ ᱠᱚᱣᱟ? ᱱᱚᱣᱟ ᱦᱚᱸ ᱟᱹᱰᱤ ᱱᱟᱯᱟᱭ ᱠᱟᱛᱷᱟ ᱠᱤᱱ ᱞᱟᱹᱭ ᱠᱮᱜᱼᱟ, ᱟᱹᱰᱤ ᱱᱟᱯᱟᱭ ᱠᱚᱥᱪᱟᱱ᱾ ᱱᱚᱣᱟ ᱨᱮᱱᱟᱜ ᱛᱮᱞᱟ ᱦᱚᱸ ᱟᱹᱞᱤᱧ ᱴᱷᱮᱱ ᱵᱟᱹᱱᱩᱜᱼᱟ᱾ ᱱᱚᱣᱟ ᱠᱚᱥᱪᱟᱱ ᱨᱮ ᱟᱹᱞᱤᱧ ᱱᱚᱣᱟ ᱮᱠᱡᱟᱢ ᱵᱟᱹᱞᱤᱧ ᱯᱟᱥ ᱠᱟᱜᱼᱟ᱾ ᱯᱩᱨᱩᱫᱷᱩᱞ ᱦᱟᱲᱟᱢ ᱠᱚ ᱡᱟᱦᱟᱸᱭ ᱠᱚ ᱢᱮᱱᱟᱜ ᱠᱚᱣᱟ, ᱜᱚᱢᱠᱮ ᱠᱚ, ᱢᱟᱹᱡᱷᱤ ᱦᱟᱲᱟᱢ ᱠᱚ, ᱡᱩᱫᱤ ᱱᱚᱣᱟ ᱪᱮᱛᱟᱱ ᱨᱮᱠᱚ ᱞᱟᱹᱭ ᱫᱟᱲᱮᱭᱟᱜᱼᱟ, ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱤᱦᱟᱹᱛᱤ ᱠᱚᱢᱮᱱᱴ ᱠᱟᱛᱮ ᱵᱟᱰᱟᱭ ᱦᱚᱪᱚ ᱞᱤᱧ ᱯᱮ᱾ ᱫᱩᱥᱨᱟᱹ ᱫᱷᱟᱣ ᱛᱮᱞᱤᱧ ᱞᱟᱹᱭ ᱥᱚᱫᱚᱨᱟ, ᱱᱚᱣᱟ ᱫᱤᱥᱚᱢ ᱦᱚᱲ ᱞᱤᱧ ᱟᱸᱡᱚᱢ ᱦᱚᱪᱚ ᱠᱚᱣᱟ᱾ ᱟᱨ ᱡᱩᱫᱤ ᱵᱟᱵᱟ ᱮᱱᱴᱟᱨᱴᱮᱱᱢᱮᱱᱴ ᱟᱹᱵᱤᱱ ᱵᱤᱱ ᱵᱟᱰᱟᱭᱟ, ᱱᱤᱦᱟᱹᱛᱤ ᱠᱚᱢᱮᱱᱴ ᱵᱤᱱ᱾ ᱱᱤᱦᱟᱹᱛᱤ, ᱦᱳᱭ᱾ ᱡᱤᱭᱟᱹᱲ ᱡᱷᱟᱨᱱᱟ ᱚᱯᱷᱤᱥᱤᱭᱟᱞ, ᱦᱟᱺᱰᱤ ᱧᱩ ᱛᱤᱧ ᱥᱟᱺᱰᱤᱜ ᱠᱟᱱ, ᱮᱨᱟ ᱛᱤᱧ ᱢᱟᱹᱭ ᱨᱟᱺᱰᱤᱜ ᱠᱟᱱ, ᱛᱟᱭᱚᱢ ᱵᱤᱫᱟᱹᱞ ᱜᱤᱫᱽᱨᱟᱹ ᱛᱤᱧ ᱠᱚ ᱛᱟᱞᱟ ᱴᱟᱺᱰᱤᱜ ᱠᱟᱱ᱾ ᱱᱚᱣᱟ ᱤᱫᱤ ᱠᱟᱛᱮ ᱠᱚᱢᱮᱰᱤ ᱟᱹᱜᱩᱭ ᱵᱤᱱ ᱵᱟᱦᱟᱫᱩᱨ ᱫᱟ, ᱯᱞᱤᱡᱽ᱾ ᱦᱟᱺᱰᱤ ᱧᱩ ᱛᱤᱧ ᱥᱟᱺᱰᱤᱜ ᱠᱟᱱ, ᱮᱨᱟ ᱛᱤᱧ ᱢᱟᱹᱭ ᱨᱟᱺᱰᱤᱜ ᱠᱟᱱ᱾ ᱟᱪᱪᱷᱟ᱾ ᱱᱚᱰᱮ ᱨᱟᱺᱰᱤ ᱥᱚᱵᱫᱚ ᱟᱹᱰᱤ ᱨᱚᱠᱚᱢ ᱢᱮᱱᱟᱜ ᱠᱟᱜᱼᱟ᱾ ᱨᱟᱺᱰᱤ, ᱱᱩᱭ ᱫᱚᱭ ᱨᱟᱺᱰᱤ ᱜᱮᱭᱟᱭ, ᱚᱱᱛᱮ ᱛᱮᱦᱚᱸ ᱵᱩᱡᱷᱟᱹᱜ ᱠᱟᱱᱟ, ᱢᱟᱱᱮ ᱠᱷᱟᱨᱟᱯ, ᱵᱟᱡᱟᱨᱤᱭᱟᱹ ᱢᱟᱹᱭᱡᱩ ᱡᱟᱦᱟᱸᱭ ᱵᱚᱱ ᱢᱮᱛᱟ ᱠᱚᱣᱟ, ᱚᱱᱛᱮ ᱛᱮᱦᱚᱸ ᱵᱩᱡᱷᱟᱹᱜ ᱠᱟᱱᱟ᱾ ᱟᱨ ᱡᱟᱦᱟᱸᱭ ᱡᱟᱶᱟᱭ ᱠᱚ ᱜᱚᱡ ᱟᱠᱟᱱᱟ, ᱩᱱᱠᱩ ᱦᱚᱸ ᱨᱟᱺᱰᱤ ᱵᱚᱱ ᱢᱮᱛᱟ ᱠᱟᱱᱟ᱾ ᱛᱚ ᱱᱚᱰᱮ ᱫᱚ ᱵᱟᱡᱟᱨᱤᱭᱟᱹ ᱦᱤᱥᱟᱹᱵ ᱛᱮᱜᱮ ᱦᱟᱸᱜ ᱤᱭᱩᱡᱽ ᱟᱠᱟᱱᱟ᱾ ᱦᱟᱺᱰᱤ ᱧᱩ ᱛᱤᱧ ᱥᱟᱺᱰᱤᱜ ᱠᱟᱱ, ᱤᱧ ᱦᱟᱸᱜ ᱫᱚᱢᱮ ᱫᱟᱢᱤᱧ ᱵᱩᱡᱷᱟᱹᱜ ᱠᱟᱱᱟ, ᱦᱟᱺᱰᱤ ᱧᱩ ᱞᱮᱠᱷᱟᱱ ᱜᱮ ᱥᱚᱸᱰᱚ ᱞᱮᱠᱟᱢ ᱵᱩᱡᱷᱟᱹᱜᱼᱟ᱾ ᱦᱟᱺᱰᱤ ᱧᱩ ᱛᱤᱧ ᱥᱟᱺᱰᱤᱜ ᱠᱟᱱ, ᱮᱨᱟ ᱛᱤᱧ ᱢᱟᱭ ᱨᱟᱺᱰᱤᱜ ᱠᱟᱱ᱾ ᱟᱪᱪᱷᱟ, ᱵᱟᱡᱟᱨᱤᱭᱟᱹ ᱢᱟᱹᱭᱡᱩᱭ ᱯᱟᱞᱴᱤᱜ ᱠᱟᱱᱟ᱾ ᱤᱱᱟᱹ ᱯᱚᱨᱮ ᱜᱤᱫᱽᱨᱟᱹ ᱛᱤᱧ ᱢᱟ ᱛᱟᱞᱟ ᱴᱟᱺᱰᱤᱜ ᱠᱟᱱ᱾ ᱜᱤᱫᱽᱨᱟᱹ ᱫᱚᱠᱚ ᱛᱟᱞᱟ ᱴᱟᱺᱰᱤᱜ ᱠᱟᱱᱟ᱾ ᱟᱯᱱᱟᱨ ᱡᱩᱫᱤ ᱦᱟᱲᱟᱢ ᱵᱩᱲᱦᱤ ᱧᱩ ᱠᱟᱛᱮ ᱮᱢ ᱵᱩᱞ ᱮᱱᱟ, ᱜᱷᱚᱞᱴᱟᱣᱮᱱᱟᱢ, ᱜᱤᱫᱽᱨᱟᱹ ᱫᱚᱠᱚ ᱪᱤᱠᱟᱹᱜᱼᱟ? ᱛᱟᱞᱟ ᱴᱟᱺᱰᱤᱜ ᱟᱠᱚ᱾ ᱩᱱᱠᱩ ᱚᱲᱟᱜ ᱨᱮᱱ ᱜᱤᱫᱽᱨᱟᱹ ᱜᱮ ᱦᱟᱱᱛᱮ ᱱᱟᱛᱮ ᱮᱴᱟᱜ ᱰᱟᱦᱟᱨ ᱠᱚ ᱯᱟᱸᱡᱟᱭᱮᱫᱼᱟ᱾ ᱫᱩᱠ ᱨᱮᱱᱟᱜ ᱠᱟᱛᱷᱟ᱾ ᱟᱹᱰᱤ ᱜᱩᱱᱢᱟᱱ ᱥᱟᱨᱦᱟᱣ ᱥᱟᱱᱟᱢ ᱠᱚᱜᱮ, ᱟᱹᱰᱤ ᱵᱷᱟᱹᱜᱤ ᱚᱠᱛᱚ ᱚᱰᱚᱠ ᱠᱟᱛᱮᱫ ᱯᱮ ᱠᱚᱢᱮᱱᱴ ᱠᱮᱫ ᱛᱟᱵᱚᱱᱟ᱾ ᱟᱹᱰᱤ ᱱᱚᱞᱮᱡᱮᱵᱚᱞ ᱠᱟᱛᱷᱟ ᱠᱚ ᱵᱟᱰᱟᱭᱮᱱᱟ᱾ ᱱᱚᱜᱼᱚᱭ ᱡᱟᱦᱟᱸ ᱞᱮᱠᱟ ᱢᱮᱲᱦᱮᱫ ᱥᱟᱠᱚᱢ ᱨᱮᱱᱟᱜ ᱯᱮ ᱜᱟᱨ ᱠᱟᱛᱷᱟ ᱵᱚᱱ ᱵᱟᱰᱟᱭ ᱠᱮᱜᱼᱟ, ᱚᱱᱠᱟᱜᱮ ᱟᱨᱦᱚᱸ ᱦᱤᱡᱩᱜ ᱠᱟᱱᱟ ᱦᱟᱸᱜ, ᱩᱱᱠᱤᱱ ᱠᱤᱱ ᱞᱟᱹᱭ ᱥᱚᱫᱚᱨᱟ ᱠᱤ ᱡᱟᱦᱟᱸᱭ ᱠᱚᱯᱮ ᱵᱟᱰᱟᱭᱟ, ᱞᱟᱹᱭ ᱥᱚᱫᱚᱨ ᱛᱟᱵᱚᱱ ᱯᱮ᱾ ᱵᱤᱦᱟ ᱵᱟᱯᱞᱟ ᱡᱚᱠᱷᱚᱱ ᱠᱩᱲᱤ ᱦᱚᱯᱚᱱ ᱪᱮᱫᱟᱜ ᱱᱟᱦᱮᱞ ᱟᱨᱟᱬ ᱨᱮ ᱵᱚᱱ ᱫᱩᱲᱩᱵ ᱠᱟᱛᱮᱫ ᱵᱚᱱ ᱛᱩᱯᱩ ᱠᱚᱣᱟ, ᱚᱱᱟ ᱠᱚᱨᱮᱱᱟᱜ᱾ ᱟᱨ ᱪᱮᱫ, ᱱᱚᱜᱼᱚ ᱱᱚᱝᱠᱟ ᱟᱹᱰᱤ ᱢᱚᱡᱽ ᱵᱩᱡᱷᱟᱹᱣᱮᱱᱟ, ᱡᱚᱛᱚ ᱦᱚᱲᱟᱜ ᱠᱚᱢᱮᱱᱴ ᱜᱮ ᱦᱟᱸᱜ ᱨᱤᱯᱞᱟᱭ ᱮᱢ ᱦᱩᱭᱱᱟ᱾ ᱴᱷᱤᱠ ᱜᱮᱭᱟ, ᱛᱚᱵᱮ ᱱᱚᱣᱟ ᱵᱷᱤᱰᱤᱭᱳ ᱫᱚ ᱱᱚᱛᱮ ᱨᱮᱜᱮ᱾ ᱵᱤᱴᱤᱭᱟᱜ ᱵᱷᱚᱞᱤᱭᱩᱢ ᱢᱟ ᱦᱟᱸᱜ ᱚᱯᱷ ᱟᱠᱟᱱᱟ, ᱵᱮᱴᱨᱤ ᱰᱟᱣᱩᱱ ᱟᱠᱟᱱᱟ᱾ ᱟᱨ ᱮᱱᱟᱝ ᱢᱟ ᱦᱟᱸᱜ ᱵᱮᱸᱜᱮᱫ ᱞᱮᱫᱼᱟ, ᱟᱫᱚ ᱵᱮᱴᱨᱤ ᱵᱟᱝ ᱰᱟᱣᱩᱱ ᱠᱚᱜᱼᱟ᱾ ᱛᱮᱦᱮᱧ ᱠᱟᱹᱴᱤᱡ ᱫᱩᱨᱵᱚᱞ ᱧᱚᱜ ᱮ ᱵᱩᱡᱷᱟᱹᱣᱮᱫ ᱛᱮ ᱰᱟᱣᱩᱱ ᱧᱚᱜ ᱟᱠᱟᱱᱟ, ᱵᱟᱠᱷᱟᱡ ᱫᱚ ᱩᱱ ᱞᱚᱜᱚᱱ ᱡᱟᱹᱯᱤᱫᱤᱡ ᱫᱚ ᱵᱟᱝᱟ, ᱱᱩᱭ ᱫᱚ ᱫᱤᱱ ᱥᱟᱨᱟ ᱫᱚᱱ ᱵᱟᱲᱟ ᱠᱮᱭᱟ ᱦᱩᱱᱟᱹᱝ᱾ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱢᱩᱪᱟᱹᱫ ᱦᱩᱭᱩᱜᱼᱟ᱾ 20 ᱢᱤᱱᱤᱴ ᱪᱮᱛᱟᱱ ᱨᱮ ᱦᱩᱭᱱᱟ, 21 ᱢᱤᱱᱤᱴ ᱦᱩᱭᱮᱱ ᱜᱮᱭᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾